ᱥᱟᱠᱟᱢ ᱛᱟᱥᱮ ᱪᱷᱩᱴᱟᱹᱣ ᱠᱟᱱᱟᱢ ᱵᱟ? ᱦᱳᱭ ᱵᱟᱹᱵᱩ, ᱥᱟᱠᱟᱢ ᱛᱟᱥᱮ ᱪᱷᱩᱴᱟᱹᱣ ᱠᱟᱱᱟ᱾ ᱚ ᱦᱚ᱾ ᱮ ᱫᱤ, ᱟᱯᱮ ᱥᱮᱫ ᱫᱚ ᱪᱮᱫ, ᱦᱟᱹᱛᱤ ᱫᱚ ᱵᱟᱠᱚ ᱦᱮᱡ ᱟᱠᱟᱱᱟ ᱥᱮ? ᱵᱟᱝ᱾ ᱥᱟᱠᱟᱢ ᱯᱮ ᱟᱹᱜᱩᱭᱮᱫ ᱫᱚ ᱵᱟᱠᱚ ᱦᱮᱡ ᱟᱠᱟᱱᱟ ᱵᱟ? ᱵᱟᱝ᱾ ᱮ ᱫᱤ, ᱟᱞᱮ ᱥᱮᱫ ᱢᱟ ᱫᱚᱢᱮ ᱠᱚ ᱦᱮᱡ ᱟᱠᱟᱱ ᱫᱚ, 50ᱴᱤ ᱢᱮᱱᱟᱜ ᱟᱠᱟᱫ ᱠᱚᱣᱟ ᱟᱞᱮ ᱵᱤᱨ ᱨᱮ᱾ ᱟᱞᱮ ᱢᱟ ᱫᱤᱱ ᱜᱮᱞᱮ ᱪᱟᱞᱟᱜ ᱠᱟᱱᱟ ᱵᱤᱨ ᱜᱮ᱾ ᱚ, ᱫᱤᱱ ᱜᱮ ᱵᱟ? ᱦᱳᱭ, ᱟᱫᱚ ᱟᱯᱮ ᱥᱮᱱ ᱢᱟ ᱵᱟᱹᱪᱩᱜ ᱟᱠᱟᱫ ᱠᱚᱣᱟ ᱥᱮ, ᱚᱱᱟᱛᱮ ᱫᱤᱱ ᱦᱤᱞᱳᱜ ᱯᱮ ᱟᱹᱜᱩᱭᱮᱫᱼᱟ ᱥᱟᱠᱟᱢ᱾ ᱮ ᱫᱤ, ᱟᱨ ᱢᱟᱨᱟᱝ ᱢᱟ ᱫᱚ ᱚᱠᱟ ᱥᱮᱫ ᱨᱮ ᱢᱮᱱᱟᱜ ᱟᱠᱟᱫᱮᱭᱟ? ᱚᱱᱛᱮ ᱨᱮ ᱥᱟᱦᱟᱱᱮ ᱢᱟᱜ ᱵᱟᱲᱟᱭᱮᱫ ᱛᱟᱦᱮᱸᱫ ᱥᱮ ᱡᱷᱟᱹᱲᱤ ᱵᱟᱲᱟᱭᱮᱫ ᱛᱟᱦᱮᱸᱫ᱾ ᱚ ᱦᱚ, ᱚᱱᱛᱮ ᱨᱮ ᱢᱮᱱᱟᱜ ᱟᱠᱟᱫᱮᱭᱟ ᱵᱟ? ᱚ, ᱛᱚᱵᱮ ᱦᱟᱱᱛᱮ ᱨᱮ ᱚᱠᱟ ᱥᱮᱫ ᱨᱮ ᱢᱮᱱᱟᱜ ᱟᱠᱟᱫᱮᱭᱟ ᱢᱟᱨᱟᱝ ᱢᱟ, ᱩᱱᱤ ᱴᱷᱮᱱ ᱞᱤᱧ ᱪᱟᱞᱟᱣ ᱧᱚᱜ ᱞᱮᱱ ᱜᱮᱞᱮ, ᱦᱳᱭ᱾ ᱦᱳᱭ, ᱪᱟᱞᱟᱜ᱾ ᱮ, ᱢᱟᱨᱟᱝᱵᱟ᱾ ᱦᱚᱸ, ᱵᱟᱹᱵᱩ, ᱚᱠᱟ ᱥᱮᱱ? ᱟᱹᱰᱤ ᱪᱷᱩᱴᱟᱹᱣ ᱪᱷᱩᱴᱟᱹᱣ ᱯᱮ ᱦᱮᱡ ᱮᱱ᱾ ᱮ, ᱢᱟᱨᱟᱝᱵᱟ, ᱦᱳᱭ, ᱟᱫᱚ ᱡᱷᱤᱠᱨᱤᱭᱟᱹ ᱥᱮᱱ ᱞᱮ ᱦᱮᱡ ᱞᱮᱱ ᱛᱟᱦᱮᱸᱫ ᱥᱮ᱾ ᱟᱫᱚ ᱵᱟᱵᱟᱭ ᱞᱟᱹᱭᱟᱹᱧ ᱠᱟᱱᱟ, ᱚᱱᱛᱮ ᱡᱩᱫᱤᱢ ᱪᱟᱞᱟᱜ ᱠᱟᱱᱟ ᱢᱮᱱᱠᱷᱟᱱ ᱢᱟᱨᱟᱝᱵᱟ ᱛᱟᱠᱚ ᱚᱲᱟᱜ ᱵᱚᱞᱚ ᱛᱚᱨᱟᱜ ᱢᱮ᱾ ᱟᱫᱚ ᱩᱛᱠᱟᱹ ᱢᱟᱨᱟᱝᱵᱟᱢ ᱪᱟᱞᱟᱣ ᱧᱚᱜ ᱠᱚᱜᱼᱟ, ᱩᱛᱠᱟᱹᱢ ᱚᱲᱟᱜ, ᱟᱞᱮ ᱚᱲᱟᱜ ᱠᱟᱹᱴᱤᱡ᱾ ᱮ ᱵᱟᱹᱵᱩ, ᱪᱮᱫ ᱠᱚ ᱠᱷᱟᱹᱛᱤᱨᱤᱧ ᱪᱟᱞᱟᱜᱼᱟ ᱥᱮ ᱱᱚᱝᱠᱟ ᱦᱤᱨᱤ ᱞᱮᱠᱟ ᱜᱮ? ᱱᱚᱝᱠᱟ ᱦᱤᱨᱤ ᱞᱮᱠᱟ ᱢᱮᱱ ᱫᱚ ᱵᱟᱝᱟ, ᱟᱫᱚ ᱠᱟᱹᱴᱤᱡ ᱪᱩᱞᱩᱝ ᱨᱚᱯᱚᱲ ᱧᱚᱜ ᱦᱩᱭ ᱠᱚᱜᱼᱟ᱾ ᱵᱟᱵᱟᱭ ᱞᱟᱹᱭᱮᱫ ᱛᱟᱦᱮᱸᱫ ᱚᱱᱮ ᱦᱟᱥᱟ ᱤᱫᱤ ᱠᱟᱛᱮᱫ ᱜᱮ ᱨᱚᱯᱚᱲ ᱧᱚᱜ ᱦᱩᱭ ᱠᱚᱜᱼᱟ ᱩᱛᱠᱟᱹᱢ᱾ ᱟᱫᱚ ᱛᱤᱥᱚᱜ ᱠᱤᱱ ᱞᱟᱹᱭᱮᱫ ᱛᱟᱦᱮᱸᱫ? ᱛᱤᱥᱚᱜ ᱠᱤᱱ ᱞᱟᱹᱭᱮᱫ ᱛᱟᱦᱮᱸᱫ? ᱟᱫᱚ ᱦᱟᱴ ᱦᱟᱴᱮᱢ ᱪᱟᱞᱟᱣ ᱠᱚᱜᱼᱟ ᱩᱛᱠᱟᱹᱢ ᱵᱩᱫᱷᱵᱟᱨ ᱦᱤᱞᱳᱜ᱾ ᱦᱳᱭ ᱵᱟᱹᱵᱩ, ᱛᱚᱵᱮ ᱦᱟᱴ ᱦᱟᱴ ᱤᱧ ᱪᱟᱞᱟᱜᱼᱟ᱾ ᱦᱳᱭ ᱛᱚᱵᱮ ᱢᱟᱨᱟᱝᱵᱟ, ᱚᱱᱟ ᱠᱟᱛᱷᱟ ᱜᱮ᱾ ᱦᱳᱭ, ᱢᱟ ᱪᱟᱞᱟᱣ ᱞᱮᱱ ᱜᱮᱞᱮ, ᱨᱩᱣᱟᱹᱲ᱾ ᱮ ᱵᱟᱹᱵᱩ, ᱫᱟᱠᱟ ᱢᱟᱹᱲᱤ ᱠᱚ ᱡᱚᱢ ᱛᱚᱨᱟᱭ ᱯᱮ᱾ ᱮ ᱢᱟᱨᱟᱝᱵᱟ, ᱵᱟᱝᱟ, ᱟᱫᱚ ᱠᱟᱹᱴᱤᱡ ᱞᱮ ᱞᱚᱜᱚᱱ ᱧᱚᱜᱚᱜ ᱠᱟᱱᱟ ᱥᱮ, ᱚᱱᱟᱛᱮ ᱵᱟᱞᱮ ᱡᱚᱢ ᱛᱚᱨᱟᱭᱮᱜᱼᱟ, ᱵᱟᱠᱷᱟᱱ ᱞᱮ ᱡᱚᱢ ᱛᱚᱨᱟᱭ ᱠᱮᱭᱟ ᱦᱚᱭᱛᱳ᱾ ᱦᱳᱭ, ᱢᱟ ᱨᱩᱣᱟᱹᱲᱚᱜ ᱠᱟᱱᱟᱞᱮ, ᱦᱳᱭ᱾ ᱦᱳᱭ᱾ ᱚᱱᱮ ᱱᱚᱝᱠᱟᱱᱟᱜ ᱠᱟᱛᱷᱟ ᱜᱮ, ᱦᱳᱭ᱾ ᱪᱮᱞᱮ ᱢᱩᱴᱷᱩ ᱨᱮ ᱮᱠᱞᱟ ᱜᱮᱢ ᱫᱩᱲᱩᱵ ᱟᱠᱟᱱᱟ ᱵᱟ? ᱮ ᱵᱟᱯᱤ, ᱭᱟ ᱦᱳᱭ, ᱮᱠᱞᱟ ᱜᱤᱧ ᱫᱩᱲᱩᱵ ᱟᱠᱟᱱᱟ᱾ ᱭᱟ, ᱟᱨ ᱰᱩᱢᱠᱟᱹ ᱫᱚ? ᱰᱩᱢᱠᱟᱹ ᱵᱟ? ᱦᱳᱭ᱾ ᱭᱟ, ᱰᱩᱢᱠᱟᱹ ᱢᱟ ᱟᱡ ᱵᱟᱵᱟᱭ ᱤᱫᱤ ᱠᱮᱫᱮ ᱵᱮᱝᱠ᱾ ᱚᱦᱚ, ᱟᱡ ᱵᱟᱵᱟᱭ ᱤᱫᱤ ᱠᱮᱫᱮᱭᱟ ᱵᱮᱝᱠ ᱵᱟ? ᱦᱳᱭ᱾ ᱚᱦᱚ, ᱚᱱᱟᱛᱮ ᱵᱟᱭ ᱦᱮᱡ ᱟᱠᱟᱱᱟ, ᱮᱠᱞᱟ ᱜᱮᱢ ᱫᱩᱲᱩᱵ ᱟᱠᱟᱱᱟ ᱵᱟ? ᱦᱳᱭ᱾ ᱭᱟ, ᱢᱩᱛᱷᱩᱨᱤᱭᱟ᱾ ᱦᱚᱸ᱾ ᱦᱟᱱᱮ ᱰᱩᱢᱠᱟᱹᱭ ᱤᱫᱤ ᱞᱮᱫ ᱞᱟᱝ ᱛᱟᱦᱮᱸᱫ ᱫᱚ ᱟᱡ ᱢᱟᱨᱟᱝᱵᱟ ᱛᱟᱠᱚ ᱚᱲᱟᱜ᱾ ᱟᱡ ᱢᱟᱨᱟᱝᱵᱟ ᱛᱟᱠᱚ, ᱦᱳᱭ᱾ ᱤᱭᱟᱹ, ᱩᱱᱤ ᱟᱡ ᱫᱟᱹᱭ ᱥᱮ ᱚᱠᱚᱭ? ᱦᱳᱭ, ᱟᱡ ᱫᱟᱹᱭ᱾ ᱤᱭᱟᱹ, ᱩᱱᱤ ᱢᱟᱧ ᱠᱩᱥᱤ ᱩᱛᱟᱹᱨ ᱟᱫᱮᱭᱟ᱾ ᱠᱩᱥᱤ ᱩᱛᱟᱹᱨ ᱟᱫᱮ? ᱥᱟᱞᱟ, ᱚᱱᱟ ᱩᱱ ᱦᱤᱞᱳᱜ ᱜᱮ ᱴᱷᱤᱠ ᱟᱢ ᱩᱱᱤ ᱰᱩᱢᱠᱟᱹ ᱴᱷᱮᱱ ᱠᱷᱚᱱ ᱟᱢ ᱥᱟᱞᱟ ᱟᱢ ᱴᱷᱚᱠᱟᱣ ᱦᱚᱪᱚ ᱠᱚᱜ ᱢᱮᱭᱟ᱾ ᱭᱟ, ᱟᱫᱚ ᱚᱱᱠᱟ ᱥᱮ ᱯᱩᱭᱞᱩ ᱧᱮᱯᱮᱞ ᱨᱮᱜᱮ ᱚᱱᱠᱟ ᱥᱮ ᱟᱢ ᱯᱷᱤᱫᱟ, ᱯᱩᱨᱟᱹ ᱠᱚᱭᱚᱜ ᱛᱷᱤᱨ ᱟᱠᱟᱫᱮ ᱡᱮᱢᱛᱤ ᱩᱱᱠᱩ ᱵᱮᱦᱚᱥ ᱠᱩᱱ ᱞᱮᱠᱟ᱾ ᱭᱟ, ᱟᱸᱡᱚᱢ ᱢᱮ, ᱭᱟ, ᱯᱩᱨᱟᱹ ᱧᱮᱞ ᱛᱚᱨᱟ ᱤᱧᱟᱹᱜ ᱢᱮᱫ ᱠᱷᱚᱱ, ᱢᱟᱱᱮ, ᱩᱱᱤᱭᱟᱜ ᱢᱮᱫᱦᱟ ᱠᱷᱚᱱ ᱤᱧᱟᱹᱜ ᱢᱮᱫ ᱵᱟᱝ ᱚᱪᱚᱜ ᱥᱟᱱᱟ ᱞᱤᱫᱤᱧᱟ, ᱵᱟᱲᱟᱭ ᱠᱮᱜᱼᱟ᱾ ᱵᱟᱝ ᱚᱪᱚᱜ ᱥᱟᱱᱟ ᱞᱮ ᱢᱮ᱾ ᱵᱷᱟᱹᱜᱤ ᱫᱚ ᱰᱩᱢᱠᱟᱹ ᱵᱟᱭ ᱧᱮᱞ ᱞᱮᱫ ᱢᱮᱛᱮ ᱤᱧᱤᱧ ᱧᱮᱞ ᱠᱮᱫ ᱢᱮ, ᱟᱨ ᱵᱟᱝᱠᱷᱟᱱ ᱠᱟᱛᱷᱟ ᱯᱩᱨᱟᱹ ᱜᱟᱸᱡᱟ ᱜᱩᱨᱤᱭᱟᱹ ᱪᱟᱵᱟ ᱠᱚᱜᱼᱟ᱾ ᱭᱟ, ᱩᱱᱤ ᱰᱩᱢᱠᱟᱹᱭᱤᱡ ᱫᱟᱹᱭ ᱠᱟᱱᱟᱭ, ᱢᱟᱱᱮ ᱫᱚ ᱟᱞᱟᱝ ᱟᱡ ᱥᱟᱞᱟᱜ ᱞᱟᱝ ᱡᱚᱴᱟᱜ ᱠᱟᱱᱟ, ᱢᱟᱱᱮ ᱟᱞᱟᱝ ᱤᱡ ᱦᱚᱸ ᱫᱟᱹᱭ ᱜᱮ ᱩᱱᱤ ᱫᱚ, ᱵᱟᱲᱟᱭ ᱠᱮᱫ᱾ ᱟᱨ ᱟᱢ ᱢᱟᱭᱟ ᱩᱱᱤ ᱥᱟᱞᱟᱜ ᱠᱟᱛᱷᱟ ᱥᱟᱱᱟᱭᱮᱫ ᱢᱮ ᱫᱚ᱾ ᱭᱟ, ᱟᱸᱡᱚᱢ ᱢᱮ, ᱚᱱᱠᱟ ᱡᱩᱫᱤ ᱥᱟᱹᱜᱟᱹᱭᱮᱢ ᱧᱮᱞᱟ ᱢᱮᱱᱠᱷᱟᱱ ᱫᱚ ᱱᱚᱣᱟ ᱯᱨᱤᱛᱷᱤᱵᱤ ᱥᱟᱨᱟᱢ ᱫᱟᱬᱟ ᱞᱮᱠᱷᱟᱱ ᱫᱚ ᱟᱵᱚ ᱥᱟᱱᱛᱟᱲ ᱨᱮᱱ ᱫᱚ ᱜᱚᱴᱟ ᱡᱚᱛᱚ ᱦᱚᱲ ᱜᱮ ᱯᱮᱲᱟ᱾ ᱡᱚᱛᱚ ᱦᱚᱲ ᱜᱮ ᱯᱮᱲᱟ᱾ ᱟᱫᱚ ᱭᱟ, ᱡᱩᱫᱤ ᱡᱚᱛᱚ ᱦᱚᱲ ᱜᱮᱢ ᱯᱮᱲᱟᱜᱼᱟ ᱢᱮᱱᱠᱷᱟᱱ ᱫᱚ, ᱟᱫᱚ ᱭᱟ, ᱚᱠᱚᱭ ᱥᱟᱞᱟᱜ ᱫᱚᱢ ᱵᱟᱯᱞᱟᱜᱼᱟ? ᱚᱠᱚᱭ ᱥᱟᱞᱟᱜ ᱫᱚᱢ ᱵᱟᱯᱞᱟᱜᱼᱟ? ᱭᱟ, ᱚᱱᱟ ᱦᱚᱸ ᱴᱷᱤᱠ ᱠᱟᱛᱷᱟ ᱜᱮ ᱞᱟᱹᱭ ᱢᱟᱢ ᱞᱟᱹᱭᱮᱜᱼᱟ᱾ ᱚᱱᱟ ᱠᱷᱟᱹᱛᱤᱨ ᱤᱧ ᱞᱟᱹᱭᱟᱢ ᱠᱟᱱᱟ, ᱟᱸᱡᱚᱢ ᱢᱮ᱾ ᱦᱚᱸ᱾ ᱟᱨ ᱵᱟᱝᱠᱷᱟᱱ ᱤᱭᱟᱹ ᱰᱩᱢᱠᱟᱹ ᱢᱟ ᱵᱟᱹᱪᱩᱜ ᱮᱭᱟ, ᱛᱮᱦᱮᱧ ᱫᱚ ᱚᱸᱰᱮ ᱞᱟᱝ ᱪᱟᱞᱟᱣ ᱧᱚᱜᱚᱜᱼᱟ, ᱟᱡ ᱵᱟᱵᱟ ᱥᱟᱞᱟᱜ ᱞᱟᱝ ᱨᱚᱯᱚᱲ ᱦᱤᱡᱩᱜᱼᱟ ᱭᱟ᱾ ᱮ ᱵᱟᱹᱯᱤ, ᱭᱟ, ᱚᱱᱠᱟ ᱛᱮᱫᱚ ᱱᱟ ᱴᱷᱤᱠᱮᱢ ᱚᱫᱷᱟ ᱦᱚᱪᱚ ᱞᱟᱝᱟ ᱭᱟ᱾ ᱮ ᱢᱩᱛᱷᱩᱨ, ᱭᱟ, ᱚᱱᱠᱟ ᱥᱤᱫᱷᱟᱹ ᱥᱤᱫᱷᱟᱹᱢ ᱪᱟᱞᱟᱜᱼᱟ ᱢᱮᱱᱠᱷᱟᱱ ᱫᱚ ᱚᱠᱚᱭ ᱨᱮᱱ ᱟᱭᱳ ᱵᱟᱵᱟ ᱦᱚᱸ ᱵᱟᱠᱚ ᱟᱹᱲᱤᱥᱚᱜᱼᱟ᱾ ᱚᱠᱚᱭ ᱨᱮᱱ ᱟᱭᱳ ᱵᱟᱵᱟ ᱦᱚᱸ ᱵᱟᱠᱚ ᱟᱹᱲᱤᱥᱚᱜᱼᱟ? ᱭᱟ, ᱦᱳᱭ, ᱟᱹᱲᱤᱥ ᱢᱟ ᱵᱟᱠᱚ ᱟᱹᱲᱤᱥᱚᱜᱼᱟ, ᱯᱟᱪᱮ ᱟᱞᱟᱝ ᱚᱱᱟ ᱤᱭᱟᱹ ᱵᱟᱯᱞᱟ ᱠᱟᱛᱷᱟ ᱟᱡ ᱵᱟᱵᱟ ᱞᱟᱝ ᱞᱟᱹᱭᱟᱭ ᱠᱷᱟᱱ, ᱯᱟᱪᱮ ᱢᱟ ᱟᱹᱛᱩ ᱦᱚᱲ ᱠᱚ ᱦᱚᱦᱚ ᱡᱟᱣᱨᱟ ᱠᱮᱫ ᱠᱚ᱾ ᱭᱟ, ᱟᱸᱡᱚᱢ ᱢᱮ, ᱚᱱᱠᱟ ᱴᱟᱴᱠᱟ ᱦᱚᱸ ᱵᱟᱠᱚ ᱤᱭᱟᱹ ᱠᱚᱣᱟ, ᱟᱞᱟᱝ ᱢᱟ ᱵᱮᱥ ᱵᱮᱥ ᱛᱮᱜᱮ ᱞᱟᱝ ᱨᱚᱯᱚᱲ ᱫᱚ, ᱩᱱᱤ ᱟᱠᱚ ᱠᱚ ᱦᱩᱭ ᱠᱷᱟᱱ ᱫᱚ ᱦᱩᱸ, ᱵᱟᱝᱠᱷᱟᱱ ᱫᱚ ᱵᱟᱝᱟ, ᱪᱮᱫ ᱱᱟᱦᱟᱜ ᱚᱱᱟ ᱨᱮᱫᱚ᱾ ᱚ ᱦᱚᱸ, ᱴᱷᱤᱠ ᱜᱮᱭᱟ, ᱡᱩᱫᱤ ᱟᱢᱮᱢ ᱞᱟᱹᱭᱟ ᱩᱱᱤ ᱠᱩᱲᱤᱢ ᱠᱩᱥᱤ ᱠᱟᱣᱫᱮ ᱜᱮᱭᱟ, ᱟᱨ ᱩᱱᱤ ᱠᱩᱲᱤ ᱜᱮ ᱡᱩᱫᱤ ᱠᱚ ᱨᱮᱵᱮᱱᱟᱢ ᱠᱷᱟᱱ ᱩᱱᱤ ᱠᱩᱲᱤ ᱜᱮᱢ ᱵᱟᱯᱞᱟᱜᱼᱟ᱾ ᱴᱷᱤᱠ ᱜᱮᱭᱟ ᱛᱚᱵᱮ, ᱪᱚ ᱤᱧ ᱜᱚᱲᱚᱣᱟᱢᱟ, ᱪᱟᱞᱟᱜ ᱟᱞᱟᱝ᱾ ᱮ ᱵᱟ, ᱠᱟᱠᱟ ᱛᱟᱠᱚ ᱚᱲᱟᱜ ᱮᱢ ᱪᱟᱞᱟᱣ ᱞᱮᱱ ᱫᱚ, ᱪᱮᱫ ᱠᱚᱠᱚ ᱞᱟᱹᱭᱮᱜᱼᱟ? ᱮ ᱢᱟᱹᱭ, ᱚᱸᱰᱮᱧ ᱪᱟᱞᱟᱣ ᱞᱮᱱᱟ, ᱚᱱᱟ ᱫᱚ ᱚᱱᱟ ᱢᱟᱲᱟᱝᱟᱜ ᱛᱤᱱᱟᱹᱝ ᱡᱚᱭᱮᱱᱴ ᱯᱟᱴᱟ ᱛᱟᱦᱮᱸ ᱠᱟᱱᱟ, ᱚᱱᱟᱜᱮ ᱟᱹᱨᱩ ᱟᱹᱨᱩ ᱠᱚ ᱞᱟᱹᱭᱮᱜᱼᱟ᱾ ᱟᱫᱚ ᱚᱱᱟᱜᱮ ᱛᱤᱱᱟᱹᱝ ᱜᱟᱱ ᱠᱷᱚᱨᱪᱚᱜᱼᱟ, ᱛᱤᱱᱟᱹᱝ ᱵᱟᱝᱟ, ᱚᱱᱟᱜᱮ ᱯᱟᱨᱴᱤᱥᱚᱱᱚᱜ ᱠᱷᱟᱹᱛᱤᱨ ᱯᱩᱭᱥᱟᱹ ᱯᱚᱛᱨᱚ ᱠᱚ, ᱢᱟᱱᱮ, ᱤᱱᱟᱹ ᱠᱷᱟᱱ ᱫᱚ ᱠᱷᱚᱨᱪᱚ ᱦᱩᱭᱩᱜ ᱛᱟᱵᱚᱱᱟ᱾ ᱮ ᱵᱟᱹᱵᱩ, ᱭᱟ ᱢᱟ ᱱᱚᱛᱮ ᱫᱩᱲᱩᱵ ᱵᱤᱱ, ᱚᱠᱟ ᱥᱮᱫ ᱵᱤᱱ ᱦᱮᱡ ᱮᱱᱟ? ᱦᱳᱭ, ᱟᱫᱚ ᱦᱮᱡ ᱮᱱᱟᱞᱤᱧ ᱦᱮᱡ ᱫᱚ, ᱦᱟᱱᱮ ᱟᱯᱮ ᱰᱩᱢᱠᱟᱹ ᱛᱮᱞᱮ ᱦᱮᱡ ᱞᱮᱱ ᱛᱟᱦᱮᱸᱫ ᱫᱚ, ᱴᱷᱤᱠᱟᱹᱭᱮᱫ ᱞᱤᱧᱟ ᱵᱤᱱ ᱥᱮ ᱵᱟᱝ? ᱦᱚᱸ, ᱦᱚᱸ᱾ ᱦᱳᱭ, ᱟᱫᱚ ᱪᱮᱫ ᱠᱟᱛᱷᱟ ᱢᱟᱥᱮ ᱢᱟᱨᱟᱝᱵᱟ? ᱦᱳᱭ, ᱦᱮᱸ, ᱟᱹᱞᱤᱧ ᱫᱚ ᱱᱚᱝᱠᱟ ᱩᱠᱩ ᱫᱟᱱᱟᱝ ᱠᱟᱛᱷᱟ ᱫᱚ ᱵᱟᱝᱟ, ᱟᱹᱞᱤᱧ ᱫᱚ ᱟᱹᱰᱤ ᱥᱚᱫᱚᱨ ᱥᱟᱢᱟᱝ ᱨᱚᱯᱚᱲ ᱦᱚᱲ ᱠᱟᱱᱟᱞᱤᱧ᱾ ᱟᱫᱚ ᱵᱟᱹᱵᱩ, ᱪᱮᱫ ᱠᱷᱚᱵᱚᱨ ᱠᱚ ᱚᱱᱠᱟ ᱫᱚ? ᱠᱷᱚᱵᱚᱨ ᱫᱚ ᱪᱮᱫ ᱢᱟᱥᱮ? ᱟᱫᱚ ᱩᱱᱤ ᱟᱹᱵᱤᱱᱤᱡ ᱠᱩᱲᱤ ᱜᱤᱫᱽᱨᱟᱹ ᱜᱮ ᱤᱱ ᱦᱤᱞᱳᱜ ᱞᱤᱧ ᱧᱮᱞ ᱠᱮᱫᱮᱭᱟ ᱥᱮ, ᱦᱳᱭ, ᱢᱟᱱᱮ ᱩᱱᱤ ᱠᱩᱲᱤ ᱜᱤᱫᱽᱨᱟᱹ ᱞᱤᱧ ᱠᱩᱥᱤᱭᱟᱫᱮᱭᱟ, ᱚᱱᱟ ᱠᱷᱟᱹᱛᱤᱨ ᱛᱮ ᱟᱫᱚᱞᱤᱧ ᱢᱮᱱᱮᱫᱼᱟ, ᱟᱫᱚ ᱟᱢ ᱥᱟᱞᱟᱜ ᱜᱮᱞᱤᱧ ᱨᱚᱯᱚᱲ ᱞᱮᱱᱠᱷᱟᱱ ᱫᱚ ᱴᱷᱤᱠᱚᱜᱼᱟ᱾ ᱟᱫᱚ ᱪᱮᱫ ᱵᱤᱱ ᱞᱟᱹᱭᱮᱜᱼᱟ ᱚᱱᱟᱜᱮ? ᱵᱟᱹᱵᱩ, ᱚᱱᱟ ᱢᱟ ᱴᱷᱤᱠ ᱜᱮᱵᱤᱱ ᱞᱟᱹᱭᱮᱜᱼᱟ ᱡᱮ, ᱟᱫᱚ ᱟᱯᱮ ᱯᱮ ᱧᱮᱞ ᱤᱫᱤ ᱠᱟᱫᱮᱭᱟ, ᱠᱩᱥᱤ ᱠᱟᱣᱫᱮᱭᱟ ᱯᱮ, ᱢᱮᱱᱠᱷᱟᱱ ᱟᱹᱞᱤᱧ ᱢᱟ ᱩᱱᱤ ᱠᱚᱲᱟ ᱜᱤᱫᱽᱨᱟᱹ ᱢᱟ ᱵᱟᱹᱞᱤᱧ ᱧᱮᱞ ᱟᱠᱟᱫᱮᱭᱟ ᱥᱮ᱾ ᱚ, ᱠᱚᱲᱟ ᱜᱤᱫᱽᱨᱟᱹ ᱠᱟᱛᱷᱟ ᱫᱚ ᱟᱞᱚᱵᱤᱱ ᱪᱤᱱᱛᱟᱹᱭᱟ᱾ ᱠᱚᱲᱟ ᱜᱤᱫᱽᱨᱟᱹ ᱫᱚ ᱟᱫᱚ ᱟᱹᱞᱤᱧ ᱜᱮ ᱦᱩᱱᱟᱹᱝ, ᱟᱹᱞᱤᱧ ᱵᱟᱠᱷᱨᱟ ᱜᱮ᱾ ᱚ, ᱦᱳ, ᱛᱚᱵᱮ ᱵᱟᱹᱵᱩ, ᱦᱟᱯᱮ ᱟᱞᱮ ᱠᱟᱹᱴᱤᱡ ᱞᱮ ᱚᱲᱟᱜ ᱨᱮᱞᱮ ᱜᱟᱞᱢᱟᱨᱟᱣ ᱢᱤᱫ ᱵᱟᱲᱟ ᱞᱮᱜᱮ᱾ ᱚ ᱦᱚᱸ᱾ ᱚᱲᱟᱜ ᱨᱮᱯᱮ ᱨᱚᱯᱚᱲ ᱧᱚᱜᱚᱜᱼᱟ᱾ ᱦᱳ, ᱴᱷᱤᱠ ᱜᱮᱭᱟ ᱛᱚᱵᱮ᱾ ᱢᱟᱨᱟᱝᱵᱟ, ᱚᱱᱮ ᱚᱱᱠᱟ ᱟᱹᱞᱤᱧ ᱫᱚ ᱟᱹᱞᱤᱧᱟᱜ ᱢᱚᱱᱮ ᱨᱮ ᱡᱟᱦᱟᱸ ᱛᱟᱦᱮᱸ ᱠᱟᱱᱟ, ᱢᱚᱱᱮ ᱠᱟᱛᱷᱟ ᱡᱚᱛᱚ ᱞᱤᱧ ᱞᱟᱹᱭ ᱠᱮᱫ ᱛᱟᱹᱞᱤᱧᱟ᱾ ᱟᱫᱚ ᱢᱟ, ᱦᱳᱭ᱾ ᱟᱫᱚ ᱟᱯᱮ ᱜᱮ ᱱᱟᱦᱟᱜ ᱪᱮᱫ ᱯᱮ ᱞᱟᱹᱭᱮᱜᱼᱟ, ᱟᱯᱮᱭᱟᱜ ᱠᱟᱛᱷᱟ ᱛᱟᱺᱜᱤ ᱨᱮᱜᱮ ᱞᱤᱧ ᱛᱟᱦᱮᱸᱭᱮᱱᱟ᱾ ᱦᱳ, ᱛᱚᱵᱮ ᱴᱷᱤᱠ ᱜᱮᱭᱟ᱾ ᱟᱫᱚ ᱚᱱᱠᱟ ᱥᱚᱦᱥᱟ ᱵᱤᱱ ᱢᱮᱱ ᱩᱛᱟᱹᱨ ᱟᱹᱫᱤᱧᱟ ᱵᱟᱹᱵᱩ, ᱤᱧ ᱦᱚᱸ ᱟᱠᱟ ᱯᱟᱠᱟ ᱦᱚᱪᱚ ᱠᱤᱧᱟ ᱵᱤᱱ, ᱚᱲᱟᱜ ᱨᱮᱞᱮ ᱨᱚᱯᱚᱲ ᱢᱤᱫ ᱵᱟᱲᱟ ᱞᱮᱱ᱾ ᱚᱱᱟ ᱫᱚ ᱠᱟᱛᱷᱟ ᱠᱟᱱ ᱜᱮᱭᱟ᱾ ᱦᱳᱭ, ᱛᱚᱵᱮ ᱵᱟᱹᱵᱩ ᱴᱷᱤᱠ ᱜᱮᱭᱟ, ᱟᱫᱚ ᱟᱞᱮᱭᱟᱜ ᱦᱚᱸ ᱴᱟᱭᱤᱢ ᱮᱢᱟᱞᱤᱧ ᱵᱤᱱ, ᱟᱹᱰᱤ ᱦᱩᱠᱴᱟᱹ ᱩᱛᱟᱹᱨ ᱠᱮᱫ ᱫᱚᱵᱤᱱ᱾ ᱟᱪᱪᱷᱟ, ᱴᱷᱤᱠ ᱜᱮᱭᱟ ᱛᱚᱵᱮ, ᱦᱮᱸ, ᱢᱟᱱᱮ ᱟᱯᱮᱭᱟᱜ ᱠᱟᱛᱷᱟ ᱛᱟᱺᱜᱤ ᱨᱮᱜᱮ ᱞᱤᱧ ᱛᱟᱦᱮᱸᱭᱮᱱᱟ, ᱟᱨ ᱡᱚᱢ ᱧᱩ ᱠᱟᱛᱷᱟ ᱠᱚᱫᱚ ᱟᱞᱚ ᱯᱮ ᱞᱟᱹᱭᱟ, ᱱᱤᱛᱚᱜ ᱜᱮᱞᱤᱧ ᱨᱩᱣᱟᱹᱲ ᱠᱟᱱᱟ᱾ ᱦᱳᱭ, ᱦᱳᱭ᱾ ᱛᱚᱵᱮ ᱴᱷᱤᱠ ᱜᱮᱭᱟ ᱵᱟᱹᱵᱩ᱾ ᱦᱳᱭ ᱛᱚᱵᱮ᱾ ᱦᱚᱸ, ᱢᱟ ᱵᱟᱹᱵᱩ᱾ ᱦᱳᱭ, ᱫᱩᱲᱩᱵ ᱠᱟᱱᱟᱞᱤᱧ᱾ ᱮ ᱢᱟᱨᱟᱝᱵᱟ᱾ ᱦᱚᱸ᱾ ᱟᱫᱚ ᱱᱟᱦᱟᱜ ᱠᱟᱛᱷᱟ ᱠᱚᱫᱚ ᱯᱷᱟᱭᱱᱟᱞ ᱦᱩᱭᱱᱟ᱾ ᱚᱠᱚᱭ ᱩᱠᱤᱞ ᱵᱚᱱ ᱞᱟᱹᱭ ᱠᱟᱱ ᱛᱟᱦᱮᱸᱫ ᱫᱚ, ᱩᱱᱤ ᱜᱮ ᱱᱟᱦᱟᱜ ᱴᱷᱤᱠ ᱠᱟᱱᱟᱭ ᱱᱟᱦᱟᱜ᱾ ᱟᱫᱚ ᱤᱧ ᱢᱟ ᱯᱩᱭᱥᱟᱹ ᱯᱚᱛᱨᱚ ᱠᱚᱨᱮᱱᱟᱜ ᱢᱟ ᱩᱱᱟᱹᱝ ᱵᱟᱹᱧ ᱟᱸᱡᱚᱢ ᱛᱤᱭᱳᱜ ᱞᱮᱫ, ᱪᱮᱫ ᱞᱮᱠᱟ ᱵᱚᱱ ᱟᱫᱚ ᱯᱩᱭᱥᱟᱹ ᱯᱚᱛᱨᱚ ᱠᱚᱨᱮᱱᱟᱜ ᱦᱩᱭ ᱠᱟᱱᱟ 15,000 ᱠᱟᱛᱮ᱾ 15,000 ᱵᱟᱝ? ᱦᱳᱭ᱾ ᱚᱱᱟ ᱠᱟᱛᱷᱟ ᱞᱟᱹᱞᱟᱹᱭ ᱜᱮ ᱦᱮᱡ ᱟᱠᱟᱱ ᱛᱟᱦᱮᱸᱫ᱾ ᱦᱳᱭ᱾ ᱟᱫᱚ ᱢᱟᱱᱮ ᱡᱟᱹᱥᱛᱤ ᱫᱚ ᱵᱟᱵᱚ ᱞᱮᱴᱟ᱾ ᱦᱳᱭ᱾ ᱥᱩᱨ ᱫᱤᱱ ᱵᱷᱤᱛᱤᱨ ᱨᱮᱜᱮ ᱴᱷᱤᱠ ᱜᱮᱭᱟ ᱵᱟᱹᱵᱩ, ᱟᱨ ᱢᱤᱫᱴᱟᱝ ᱠᱟᱛᱷᱟ᱾ ᱦᱚᱸ᱾ ᱟᱪᱪᱷᱟ, ᱦᱟᱱᱮ ᱦᱤᱞᱳᱜ ᱯᱮ ᱦᱮᱡ ᱞᱮᱱ ᱩᱱᱤ ᱢᱚᱴᱟ ᱥᱟᱺᱦᱤᱡ ᱩᱱᱤ ᱠᱚᱲᱟ ᱜᱤᱫᱽᱨᱟᱹ ᱫᱚ ᱚᱠᱟ ᱨᱤᱱᱤᱡ? ᱚᱦᱚ, ᱩᱱᱤ ᱵᱟ, ᱩᱱᱤ ᱫᱚ ᱦᱟᱱᱟ ᱴᱚᱞᱟ ᱨᱤᱱᱤᱡ ᱠᱟᱱᱟᱭ᱾ ᱟᱨ ᱢᱟᱨᱟᱝᱵᱟ, ᱩᱱᱤ ᱛᱟᱞᱮ ᱫᱚ ᱟᱞᱮ ᱫᱚ ᱟᱹᱰᱤ ᱠᱚᱲᱟ ᱞᱮ ᱡᱚᱴᱟᱜᱼᱟ᱾ ᱛᱮᱦᱮᱧ ᱫᱚ ᱵᱟᱭ ᱦᱮᱡ ᱛᱚᱨᱟ ᱟᱠᱟᱱᱟ᱾ ᱟᱨᱦᱚᱸ ᱢᱤᱫᱴᱤᱡ ᱠᱟᱛᱷᱟᱢ ᱵᱟᱲᱟᱭ ᱟᱠᱟᱫ ᱥᱮ ᱵᱟᱝᱟ ᱢᱟᱨᱟᱝᱵᱟ ᱩᱱᱤᱭᱟᱜ ᱵᱤᱥᱚᱭ ᱛᱮ? ᱢᱟᱱᱮ ᱩᱱᱤ ᱫᱚ ᱟᱹᱰᱤ ᱥᱚᱠᱛᱚ ᱦᱟᱺᱰᱤ ᱯᱟᱹᱣᱨᱟᱹ ᱧᱩᱭᱟ᱾ ᱦᱳᱭ, ᱫᱤᱱ ᱦᱤᱞᱳᱜ ᱟᱹᱭᱩᱵ ᱠᱟᱱ ᱥᱮ ᱵᱩᱞᱩᱜ ᱫᱚᱭ, ᱟᱞᱮ ᱡᱚᱛᱚ ᱩᱱᱤ ᱞᱮ ᱜᱚᱜ ᱤᱫᱤ ᱦᱚᱴᱚ ᱠᱟᱭᱟ ᱚᱲᱟᱜ ᱯᱟᱨᱟ᱾ ᱮ ᱵᱟᱹᱵᱩ, ᱯᱞᱮᱱ ᱜᱮ ᱧᱮᱞᱚᱜ ᱫᱚ, ᱥᱟᱱᱛᱚ ᱥᱩᱥᱛᱚ ᱜᱮ᱾ ᱮ ᱢᱟᱨᱟᱝᱵᱟ, ᱧᱮᱞ ᱜᱮᱥᱮ ᱚᱱᱠᱟᱭ ᱧᱮᱞᱚᱜ ᱠᱟᱱᱟ, ᱢᱮᱱᱠᱷᱟᱱ ᱧᱩ ᱫᱚ ᱟᱹᱰᱤ ᱯᱟᱣᱟᱨᱮ ᱧᱩᱭᱟ᱾ ᱩᱱᱤ ᱫᱚ ᱧᱩ ᱛᱮᱜᱮ ᱥᱮ ᱪᱮᱫ ᱛᱮᱜᱮ ᱢᱚᱴᱟ ᱟᱠᱟᱱᱟ ᱚᱱᱠᱟ᱾ ᱟᱹᱰᱤ ᱥᱚᱠᱛᱚᱭ ᱧᱩᱭᱟ ᱩᱱᱤ ᱫᱚ, ᱵᱩᱞ ᱢᱟᱛᱟᱞ ᱜᱮ᱾ ᱤᱧ ᱯᱟᱞᱮᱧ ᱵᱷᱟᱹᱵᱤᱭᱮᱭᱟ ᱩᱱᱤ ᱫᱚ ᱦᱟᱺᱰᱤ ᱯᱟᱹᱣᱨᱟᱹ ᱠᱚᱫᱚ ᱩᱱᱟᱹᱜ ᱵᱟᱭ ᱧᱩᱭᱟ᱾ ᱵᱟᱝᱟ ᱢᱟᱨᱟᱝᱵᱟ, ᱟᱢ ᱪᱮᱫ ᱞᱮᱠᱟᱢ ᱞᱟᱹᱭᱮᱜᱼᱟ ᱥᱮ ᱚᱱᱠᱟ ᱫᱚ ᱩᱱᱤ ᱫᱚ ᱵᱟᱝᱟ᱾ ᱮᱴᱟᱜ ᱞᱮᱠᱟᱱ ᱦᱚᱲ ᱠᱟᱱᱟᱭ ᱩᱱᱤ ᱫᱚ᱾ ᱟᱨ ᱩᱱᱠᱩ ᱦᱚᱲᱟᱜ ᱨᱩ ᱫᱚ ᱵᱟᱠᱚ ᱵᱮᱥᱟ, ᱵᱟᱠᱚ ᱵᱮᱥᱟ᱾ ᱚ, ᱚᱱᱠᱟ ᱠᱟᱛᱷᱟ ᱛᱚᱵᱮ ᱵᱟᱹᱵᱩ᱾ ᱦᱳᱭ᱾ ᱟᱪᱪᱷᱟ, ᱴᱷᱤᱠ ᱜᱮᱭᱟ ᱢᱟᱨᱟᱝᱵᱟ᱾ ᱪᱮᱫ ᱢᱟᱥᱮ? ᱟᱫᱚ ᱟᱹᱞᱤᱧ ᱦᱚᱸᱞᱤᱧ ᱨᱩᱣᱟᱹᱲᱚᱜᱼᱟ᱾ ᱮ ᱵᱟᱹᱵᱩ, ᱟᱨ ᱦᱚᱸ᱾ ᱫᱟᱠᱟ ᱢᱟᱹᱰᱤ ᱡᱚᱢ ᱛᱟᱨᱟᱭ ᱵᱤᱱ᱾ ᱮ ᱢᱟᱹᱭ, ᱮ ᱞᱟᱹᱰᱩ ᱥᱮ᱾ ᱮ ᱢᱟᱹᱭ, ᱵᱟᱹᱵᱩ ᱛᱟᱹᱠᱤᱱ ᱫᱟᱠᱟ ᱢᱟᱹᱰᱤ ᱠᱚ ᱮᱢᱟ ᱠᱤᱱ ᱢᱮᱥᱮ᱾ ᱦᱳᱭ ᱵᱟ᱾ ᱦᱚᱸ, ᱪᱚᱞᱚ ᱵᱟᱹᱵᱩ᱾ ᱦᱳᱭ, ᱪᱚᱞᱚ᱾ ᱦᱳ, ᱦᱳ᱾ ᱮ ᱵᱟᱯᱤ᱾ ᱦᱳᱭ ᱭᱟ ᱢᱩᱛᱩᱨ᱾ ᱭᱟ, ᱦᱮᱱᱟ ᱫᱚ ᱚᱠᱟᱛᱮᱢ ᱪᱟᱞᱟᱣ ᱞᱮᱱᱟ? ᱚᱲᱟᱜ ᱨᱮᱢᱟ ᱵᱟᱹᱧ ᱧᱟᱢ ᱞᱮᱫ ᱢᱮ ᱫᱚ᱾ ᱚᱲᱟᱜ ᱨᱮ ᱵᱟᱢ ᱧᱟᱢ ᱞᱮᱫᱤᱧᱟ ᱵᱟ? ᱦᱳᱭ᱾ ᱤᱭᱟ, ᱚᱱᱟ ᱥᱚᱨᱞᱟ ᱨᱮ ᱟᱲᱮᱭᱮᱫ ᱟᱭᱟ, ᱟᱫᱚ ᱚᱱᱛᱮ ᱜᱤᱧ ᱪᱟᱞᱟᱣ ᱞᱮᱱ ᱛᱟᱦᱮᱸᱫ᱾ ᱚ, ᱚᱱᱛᱮᱢ ᱪᱟᱞᱟᱣ ᱞᱮᱱᱟ ᱵᱟ? ᱦᱳᱭ᱾ ᱟᱨ ᱯᱷᱳᱱ ᱢᱟ ᱥᱩᱭᱤᱪ ᱚᱯᱷ ᱮ ᱞᱟᱹᱭᱮᱫ ᱛᱟᱢ ᱛᱟᱦᱮᱸᱫ᱾ ᱤᱭᱟ, ᱚᱱᱟ ᱫᱚ ᱥᱩᱭᱤᱪ ᱚᱯᱷ ᱠᱟᱛᱮ ᱪᱟᱨᱡᱽ ᱤᱧ ᱵᱟᱹᱭᱥᱟᱹᱣ ᱦᱚᱴᱚ ᱠᱟᱜ ᱛᱟᱦᱮᱸᱫ᱾ ᱚ, ᱛᱚᱵᱮ ᱯᱷᱳᱱ ᱫᱚ ᱚᱲᱟᱜ ᱨᱮᱜᱮᱢ ᱵᱟᱹᱜᱤᱭᱟᱜ ᱛᱟᱦᱮᱸᱫ ᱦᱳᱭ, ᱵᱟ? ᱚᱲᱟᱜ ᱨᱮᱜᱮᱧ ᱵᱟᱹᱜᱤᱭᱟᱜ ᱛᱟᱦᱮᱸᱫ᱾ ᱮ ᱵᱟᱯᱤ᱾ ᱦᱮᱸ? ᱭᱟ, ᱪᱮᱫ ᱠᱟᱛᱷᱟ ᱢᱟᱥᱮ ᱦᱳᱭ? ᱦᱚᱸ᱾ ᱟᱹᱰᱤ ᱢᱟᱨᱟᱝ ᱛᱮᱭᱟᱜ ᱜᱚᱸᱰᱚᱜᱳᱲ ᱮᱱ ᱫᱚ ᱠᱟᱛᱷᱟ ᱢᱟ᱾ ᱪᱮᱫ ᱭᱟ ᱜᱚᱸᱰᱚᱜᱳᱲ ᱮᱱᱟ? ᱜᱚᱸᱰᱚᱜᱳᱲ ᱠᱮᱜᱼᱟ ᱱᱮ ᱰᱩᱢᱠᱟᱹ ᱵᱟᱲᱟᱭ ᱠᱮᱜᱼᱟ᱾ ᱰᱩᱢᱠᱟᱹᱭ ᱜᱚᱸᱰᱚᱜᱳᱲ ᱠᱮᱜᱼᱟ? ᱦᱳᱭ, ᱢᱟᱱᱮ ᱜᱚᱸᱰᱚᱜᱳᱲ ᱠᱮᱜᱼᱟ ᱢᱮᱱ ᱫᱚ, ᱦᱚᱸ᱾ ᱟᱢᱟᱜ ᱚᱱᱟ ᱚᱠᱟ ᱥᱟᱹᱜᱩᱱ ᱠᱩᱠᱢᱩᱢ ᱧᱮᱞᱮᱫ ᱛᱟᱦᱮᱸ ᱫᱚ, ᱦᱳᱭ᱾ ᱩᱱᱤ ᱟᱡ ᱫᱟᱹᱭ ᱥᱟᱞᱟᱜ ᱮᱢ ᱵᱟᱯᱞᱟ ᱠᱚᱜᱼᱟ, ᱦᱳᱭ, ᱦᱳᱭ᱾ ᱚᱱᱟ ᱠᱩᱠᱢᱩᱭ ᱵᱷᱟᱸᱜᱚᱲ ᱠᱮᱫ ᱛᱟᱢᱟ᱾ ᱵᱷᱟᱸᱜᱚᱲ ᱠᱮᱫ ᱛᱤᱧᱟᱭ? ᱦᱳᱭ᱾ ᱟᱨ ᱪᱮᱫᱟᱜ ᱭᱟ? ᱭᱟ, ᱪᱮᱫᱟᱜ ᱮ ᱵᱷᱟᱸᱜᱚᱲ ᱠᱮᱫ ᱛᱟᱢᱟ, ᱚᱱᱟ ᱢᱟ ᱵᱟᱹᱧ ᱵᱟᱰᱟᱭ᱾ ᱡᱮ ᱩᱴᱤ ᱠᱚᱲᱟ ᱚᱯᱚᱢᱟᱱ ᱟᱛᱮ ᱵᱷᱟᱸᱜᱚᱲ ᱠᱮᱫ ᱛᱟᱢᱟ, ᱤᱧ ᱫᱚ ᱤᱧ ᱜᱮ ᱚᱯᱚᱢᱟᱱ ᱠᱤᱫᱤᱧ ᱞᱮᱠᱟᱧ ᱵᱩᱡᱷᱟᱹᱣ ᱠᱮᱜᱼᱟ ᱭᱟ, ᱵᱟᱯᱤ, ᱡᱟᱦᱟᱱᱟᱜ ᱜᱮᱢ ᱞᱟᱹᱭ ᱠᱮᱫ᱾ ᱭᱟ, ᱚᱯᱚᱢᱟᱱ ᱠᱤᱫᱤᱧᱟ, ᱦᱮᱸ? ᱟᱫᱚ ᱟᱡ ᱵᱟᱵᱟ ᱴᱷᱮᱱᱮ ᱚᱯᱚᱢᱟᱱ ᱠᱮᱫ ᱢᱮᱭᱟ ᱯᱨᱟᱭ, ᱞᱟᱹᱭᱮᱜᱼᱟ ᱩᱱᱤ ᱠᱚᱲᱟ ᱫᱚ ᱩᱴᱤ ᱡᱳᱨ ᱦᱟᱺᱰᱤ ᱯᱟᱹᱣᱨᱟᱹ ᱧᱩᱭᱟ, ᱵᱚᱸ ᱵᱚᱸ ᱟᱭ ᱟᱨ ᱠᱟᱹᱢᱤ ᱫᱚ ᱪᱮᱫ ᱦᱚᱸ ᱵᱟᱭ ᱠᱟᱹᱢᱤᱭᱟ, 1 ᱴᱟᱠᱟ ᱤᱱᱠᱟᱢ ᱵᱟᱹᱱᱩᱜ ᱛᱟᱭᱟ᱾ ᱭᱟ, ᱢᱩᱛᱩᱨ, ᱟᱸᱡᱚᱢ ᱢᱮ᱾ ᱦᱮᱸ? ᱤᱧᱮ ᱠᱟᱭᱫᱟ ᱟᱠᱟᱫᱤᱧᱟ ᱢᱟᱱᱮ ᱫᱚ ᱛᱚᱵᱮ ᱟᱡ ᱡᱟᱦᱟᱸ ᱛᱤᱥ ᱜᱮ ᱱᱟᱦᱟᱜ ᱟᱡ ᱦᱚᱸᱭ ᱠᱟᱭᱫᱟ ᱨᱩᱣᱟᱹᱲ ᱦᱩᱭᱩᱜ ᱜᱮᱭᱟ᱾ ᱡᱟᱦᱟᱸ ᱛᱤᱥ ᱜᱮᱢ ᱠᱟᱭᱫᱟ ᱨᱩᱣᱟᱹᱲᱮᱭᱟ ᱵᱟᱝ? ᱦᱮᱸ᱾ ᱴᱷᱤᱠ ᱜᱮᱭᱟ᱾ ᱮ ᱵᱟᱯᱤ ᱟᱨ ᱢᱩᱛᱩᱨ᱾ ᱭᱟ, ᱦᱳᱭ᱾ ᱱᱚᱰᱮ ᱫᱩᱲᱩᱵ ᱟᱠᱟᱱᱟ ᱵᱤᱱ ᱵᱟ? ᱭᱟ, ᱦᱳᱭ, ᱫᱩᱲᱩᱵ ᱟᱠᱟᱱᱟᱞᱤᱧ᱾ ᱭᱟ, ᱪᱮᱫ ᱢᱟᱥᱮ? ᱪᱮᱫ ᱭᱟ? ᱭᱟ, ᱠᱟᱹᱴᱤᱡ ᱢᱤᱫ ᱥᱮᱱ ᱜᱚᱲᱚ ᱧᱚᱜ ᱟᱹᱧ ᱵᱤᱱ ᱥᱮ᱾ ᱭᱟ, ᱚᱠᱟ ᱥᱮᱱ ᱭᱟ? ᱭᱟ, ᱢᱟᱞ ᱴᱷᱮᱱ ᱧᱟᱯᱟᱢᱚᱜ᱾ ᱢᱟᱞ ᱴᱷᱮᱱ ᱧᱟᱯᱟᱢᱚᱜ? ᱦᱳᱭ᱾ ᱟᱫᱚ ᱩᱱᱤ ᱞᱟᱹᱭᱟᱹᱧ ᱠᱟᱱᱟ ᱡᱮ ᱞᱚᱜᱚᱱ ᱦᱤᱡᱩᱜ ᱢᱮ, ᱛᱮᱦᱮᱧ ᱜᱮ ᱯᱷᱟᱸᱠᱟ ᱢᱤᱫᱴᱤᱡ ᱧᱟᱢ ᱟᱠᱟᱫ ᱨᱤᱧ᱾ ᱚᱱᱟ ᱥᱚᱥᱚ ᱵᱟᱜᱟᱱ ᱥᱮᱱᱮ ᱦᱚᱦᱚ ᱠᱟᱣᱫᱤᱧᱟ, ᱵᱟᱰᱟᱭ ᱠᱮᱟᱢ᱾ ᱭᱟ, ᱦᱟᱹᱛᱤ ᱠᱚᱠᱚ ᱛᱟᱦᱮᱸ ᱮᱢᱟᱱ ᱠᱚᱜᱼᱟ ᱡᱩᱫᱤ, ᱟᱹᱵᱤᱱ ᱵᱤᱱ ᱧᱮᱞ ᱠᱚᱣᱟ, ᱤᱱᱟᱹᱠᱷᱟᱱ ᱵᱤᱱ ᱞᱟᱹᱭ ᱟᱹᱞᱤᱧᱟ᱾ ᱚᱱᱟᱛᱮ ᱟᱹᱵᱤᱱᱤᱧ ᱤᱫᱤ ᱛᱚᱨᱟ ᱵᱤᱱᱟ, ᱵᱟᱰᱟᱭ ᱠᱮᱟᱢ᱾ ᱟᱪᱪᱷᱟ᱾ ᱦᱚᱸ, ᱟᱹᱞᱤᱧ ᱮᱢ ᱤᱫᱤ ᱛᱚᱨᱟ ᱞᱤᱧᱟ ᱵᱟ? ᱦᱳᱭ, ᱦᱳᱭ᱾ ᱴᱷᱤᱠ ᱜᱮᱭᱟ, ᱛᱚᱵᱮ ᱜᱚᱲᱚ ᱟᱢᱟᱞᱤᱧ ᱵᱟᱭᱟ, ᱥᱮ ᱢᱩᱛᱩᱨ ᱪᱮᱫ ᱮᱢ ᱞᱟᱹᱭᱮᱜᱼᱟ? ᱦᱳᱭ, ᱜᱚᱲᱚ ᱟᱢᱟᱞᱤᱧ᱾ ᱡᱚᱠᱷᱚᱱ ᱟᱢ ᱢᱟᱞ ᱴᱷᱮᱱ ᱧᱮᱯᱮᱞᱚᱜ ᱮᱢ ᱪᱟᱞᱟᱜ ᱠᱟᱱᱟ, ᱦᱳᱭ᱾ ᱟᱵᱚ ᱩᱱᱫᱤᱱ ᱠᱷᱚᱱ ᱜᱟᱛᱮ ᱢᱮᱱᱟᱜ ᱵᱚᱱᱟ, ᱦᱳᱭ᱾ ᱱᱤᱥᱪᱚᱭ ᱞᱤᱧ ᱜᱚᱲᱚ ᱟᱢᱟ᱾ ᱦᱳᱭ, ᱛᱚᱵᱮ ᱥᱮ ᱵᱟᱯᱤ, ᱥᱮ ᱪᱮᱫ ᱮᱢ ᱞᱟᱹᱭᱟ? ᱦᱳᱭ, ᱜᱚᱲᱚᱣᱟᱭᱟ ᱞᱟᱝ᱾ ᱜᱚᱲᱚ ᱫᱚᱞᱤᱧ ᱜᱚᱲᱚᱣᱟᱢᱟ, ᱪᱚᱞᱚ ᱵᱚᱱ᱾ ᱦᱳᱭ, ᱪᱚ ᱛᱚᱵᱮ᱾ ᱦᱳᱭ, ᱪᱚ᱾ ᱫᱮᱞᱟ, ᱫᱮᱞᱟ, ᱦᱤᱡᱩᱜ ᱢᱮ᱾ ᱦᱳᱭ, ᱪᱚ᱾ ᱫᱮᱞᱟ᱾ ᱪᱚ, ᱢᱟᱲᱟᱝ ᱦᱟᱛᱟᱲᱚᱜ ᱢᱮ, ᱪᱚ᱾ ᱤᱧ ᱢᱟᱲᱟᱝ ᱦᱟᱛᱟᱲᱚᱜ ᱠᱟᱹᱱᱟᱹᱧ, ᱦᱳᱭ᱾ ᱪᱚᱞᱚ᱾ ᱦᱮᱞᱳ᱾ ᱮ ᱢᱟᱹᱭ, ᱪᱮᱫ ᱮᱢ ᱪᱤᱠᱟᱹᱭᱮᱫ ᱛᱮ? ᱚ ᱦᱚᱸ᱾ ᱢᱤᱫᱴᱟᱝ ᱠᱟᱛᱷᱟ, ᱪᱮᱫ ᱢᱟᱥᱮ ᱦᱳᱭ? ᱢᱤᱫᱴᱟᱝ ᱱᱚᱢᱵᱚᱨ ᱱᱟᱦᱟᱜ ᱤᱧ ᱮᱢᱟᱢ ᱠᱟᱱᱟ, ᱚᱱᱟ ᱱᱚᱢᱵᱚᱨ ᱨᱮ ᱠᱚᱞ ᱢᱮ ᱱᱟᱦᱟᱜ᱾ ᱟᱫᱚ ᱱᱟᱦᱟᱜ ᱪᱮᱫ ᱠᱚᱢ ᱞᱟᱹᱭᱟᱭᱟ ᱢᱟᱥᱮ? ᱴᱷᱤᱠ ᱜᱮᱭᱟ ᱛᱚᱵᱮ ᱵᱤᱴᱤ, ᱦᱳᱭ᱾ ᱦᱳᱭ ᱛᱚᱵᱮ ᱢᱟ᱾ ᱰᱩᱢᱠᱟᱹ ᱛᱤᱨᱮ ᱛᱟᱨᱟ ᱦᱤᱡᱩᱜᱼᱟ, ᱞᱚᱜᱚᱱ ᱦᱚᱸ ᱵᱟᱭ ᱦᱮᱡ ᱦᱚᱫᱚᱜᱼᱟ᱾ ᱟᱨ ᱠᱚᱲᱟ ᱜᱤᱫᱽᱨᱟᱹ ᱠᱟᱱᱟᱭ, ᱞᱚᱜᱚᱱ ᱦᱚᱸ ᱦᱤᱡᱩᱜᱼᱟ, ᱚᱱᱟ ᱠᱟᱛᱷᱟ ᱦᱚᱸ ᱵᱟᱝᱟ᱾ ᱟᱯᱱᱟᱨ ᱜᱮ ᱦᱮᱡ ᱠᱟᱛᱮ ᱟᱨᱦᱚᱸ ᱛᱟᱺᱜᱤ ᱠᱟᱭ ᱢᱮ᱾ ᱪᱮᱫ ᱠᱚ ᱛᱟᱨ ᱠᱟᱹᱢᱤᱭᱮᱫᱟᱭ ᱵᱟᱝ ᱪᱚ᱾ ᱮ, ᱢᱤᱱᱩ᱾ ᱚ, ᱦᱮᱡ ᱮᱱᱟ ᱵᱟᱝ? ᱦᱳᱭ, ᱦᱮᱡ ᱮᱱᱟᱞᱮ᱾ ᱟᱢ ᱫᱚ ᱛᱤᱨᱮᱢ ᱥᱮᱴᱮᱨ ᱟᱠᱟᱱᱟ? ᱤᱧ ᱦᱮᱡ ᱟᱠᱟᱱᱟᱹᱧ ᱮᱱᱟᱱ ᱨᱮ᱾ ᱚ, ᱮᱱᱟᱱ ᱨᱮᱢ ᱦᱮᱡ ᱟᱠᱟᱱᱟ ᱵᱟ? ᱟᱫᱚ? ᱯᱟᱪᱮᱫ ᱛᱟᱺᱜᱤ ᱛᱟᱺᱜᱤ ᱛᱮ ᱟᱹᱲᱤᱥ ᱜᱚᱫ ᱮᱱᱟᱢ ᱵᱟ? ᱪᱮᱫ ᱵᱟᱹᱧ ᱟᱹᱲᱤᱥᱚᱜᱼᱟ, ᱮᱱᱟᱱ ᱨᱮᱧ ᱦᱮᱡ ᱟᱠᱟᱱᱟ, ᱤᱧ ᱫᱚ ᱠᱩᱲᱤ ᱦᱚᱯᱚᱱ ᱟᱨ ᱟᱢ ᱫᱚ ᱠᱚᱲᱟ ᱦᱚᱯᱚᱱ ᱦᱩᱭ ᱠᱟᱛᱮ ᱩᱱᱟᱹᱜ ᱰᱮᱨᱤ ᱟᱠᱟᱱᱟ᱾ ᱵᱟᱝᱟ, ᱟᱫᱚ ᱰᱮᱨᱤ ᱠᱟᱛᱮ ᱠᱟᱛᱷᱟ ᱫᱚ ᱵᱟᱝᱟ, ᱟᱫᱚ ᱱᱩᱠᱤᱱ ᱠᱟᱹᱴᱤᱡ ᱡᱚᱴᱟᱣ ᱛᱚᱨᱟ ᱧᱚᱜᱮᱫ ᱠᱤᱱᱟ ᱥᱮ᱾ ᱱᱚᱛᱮ ᱦᱟᱹᱛᱤ ᱠᱚᱠᱚ ᱦᱤᱡᱩᱜ ᱠᱟᱱᱟ᱾ ᱦᱳᱭ, ᱦᱤᱡᱩᱜ ᱠᱷᱟᱹᱛᱤᱨ ᱜᱮ ᱛᱚ ᱱᱩᱠᱤᱱ ᱵᱟᱝ ᱤᱧ ᱟᱹᱜᱩ ᱛᱚᱨᱟ ᱟᱠᱟᱫ ᱠᱤᱱ᱾ ᱟᱨ ᱱᱩᱠᱤᱱ ᱦᱟᱸᱜ ᱢᱮᱱᱟᱜ ᱠᱤᱱᱟ ᱢᱟᱱᱮ ᱟᱞᱟᱝ ᱫᱚ ᱵᱟᱞᱟᱝ ᱵᱚᱛᱚᱨᱚᱜᱼᱟ, ᱪᱮᱫᱟᱜ ᱥᱮ ᱱᱩᱭ ᱢᱤᱫᱴᱤᱡ ᱦᱟᱱᱛᱮ ᱨᱮ ᱛᱟᱦᱮᱱᱟ ᱟᱨ ᱢᱤᱫ ᱦᱚᱲ ᱫᱚ ᱱᱟᱛᱮ ᱨᱮ ᱛᱟᱦᱮᱱᱟ᱾ ᱡᱩᱫᱤ ᱦᱚᱸ ᱦᱟᱹᱛᱤ ᱠᱤᱱ ᱦᱮᱡ ᱮᱱᱟ ᱢᱮᱠᱷᱟᱱ, ᱦᱟᱹᱛᱤ ᱠᱚ ᱦᱮᱡ ᱮᱱᱟ ᱢᱮᱠᱷᱟᱱ, ᱵᱟᱰᱟᱭ ᱦᱚᱪᱚ ᱠᱚ ᱠᱟᱱᱟ ᱦᱟᱸᱜ ᱞᱤᱧ ᱵᱟᱝ? ᱚᱱᱟᱛᱮ ᱱᱩᱠᱤᱱ ᱫᱚ ᱯᱩᱨᱟᱹ ᱢᱟᱱᱮ ᱡᱟᱜᱽᱣᱟᱲᱤ ᱞᱮᱠᱟᱧ ᱟᱹᱜᱩ ᱛᱚᱨᱟ ᱟᱠᱟᱫ ᱠᱤᱱᱟ᱾ ᱟᱹᱜᱩ ᱢᱟᱢ ᱟᱹᱜᱩ ᱟᱠᱟᱫ ᱠᱤᱱᱟ, ᱢᱮᱱᱠᱷᱟᱱ ᱦᱟᱹᱛᱤ ᱢᱟ ᱟᱹᱰᱤ ᱠᱚ ᱢᱟᱨᱟᱝ ᱢᱟᱨᱟᱝ ᱠᱚ᱾ ᱟᱨ ᱩᱱᱠᱩ ᱦᱟᱹᱛᱤ ᱢᱟ ᱥᱚᱠᱛᱚ ᱢᱟᱨᱟᱝ ᱢᱟᱨᱟᱝ ᱠᱚ᱾ ᱦᱟᱯᱮ, ᱦᱟᱯᱮ, ᱦᱟᱯᱮ᱾ ᱱᱟᱣᱟ ᱱᱚᱢᱵᱚᱨ ᱛᱮ ᱚᱠᱚᱭᱟ? ᱦᱟᱯᱮ, ᱮᱴᱟᱜ ᱫᱚ ᱠᱟᱹᱴᱤᱡ ᱪᱩᱞᱩᱝ ᱦᱳᱭ᱾ ᱞᱟᱥᱴ ᱥᱯᱤᱠᱟᱨ ᱢᱮ᱾ ᱚ, ᱦᱳᱭ, ᱦᱳᱭ, ᱱᱟᱣᱟ ᱱᱚᱢᱵᱚᱨ ᱠᱟᱱᱟ, ᱛᱚᱵᱮ ᱟᱸᱡᱚᱢ ᱢᱮ᱾ ᱦᱮᱞᱳ᱾ ᱦᱮᱞᱳ᱾ ᱦᱮᱸ᱾ ᱪᱮᱫ ᱮᱢ ᱪᱤᱠᱟᱹᱭᱮᱫᱼᱟ? ᱚᱠᱚᱭ ᱛᱮ ᱟᱹᱵᱤᱱ ᱫᱚ? ᱚᱠᱚᱭ ᱛᱮ? ᱟᱵᱤᱱ ᱫᱚ ᱰᱩᱢᱠᱟᱹ ᱥᱮ? ᱦᱳᱭ, ᱤᱧ ᱫᱚ ᱰᱩᱢᱠᱟᱹ ᱜᱤᱧ ᱞᱟᱹᱭᱮᱫᱼᱟ᱾ ᱢᱟᱥᱮ ᱧᱮᱞᱮ ᱢᱮ, ᱱᱤᱛ ᱛᱮᱜᱮ ᱦᱤᱲᱤᱧ ᱜᱚᱫ ᱠᱤᱫᱤᱧᱟ, ᱦᱮᱸ? ᱦᱤᱲᱤᱧ? ᱦᱤᱲᱤᱧ ᱠᱤᱫᱤᱧᱟ ᱢᱟᱱᱮ᱾ ᱟᱢᱟᱜ ᱢᱟᱥᱮ ᱚᱠᱟ ᱠᱚᱨᱮ ᱞᱟᱝ ᱧᱟᱯᱟᱢ ᱠᱟᱱᱟ? ᱦᱟᱯᱮ, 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 ᱟᱢ ᱮᱴᱟᱜ ᱠᱚᱞ, ᱦᱟᱯᱮ, ᱦᱟᱯᱮ, ᱦᱟᱯᱮ᱾ ᱪᱮᱞᱮ, ᱪᱮᱫ ᱞᱮᱠᱟᱢ ᱵᱩᱡᱷᱟᱹᱣ ᱠᱮᱫᱮᱭᱟ? ᱪᱮᱫ ᱞᱮᱠᱟᱧ ᱵᱩᱡᱷᱟᱹᱣ ᱠᱮᱫᱮᱭᱟ? ᱩᱱᱤ ᱢᱟ ᱟᱨ ᱢᱤᱫᱴᱟᱝ ᱠᱩᱲᱤ ᱯᱷᱳᱱ ᱠᱟᱣᱫᱮᱭᱟ᱾ ᱤᱭᱟ ᱦᱳᱭ, ᱟᱨ ᱢᱤᱫᱴᱟᱝ, ᱱᱩᱭ ᱫᱚ ᱭᱟ ᱩᱰᱤ ᱜᱟᱱ ᱠᱩᱲᱤ ᱥᱟᱞᱟᱜ ᱨᱚᱯᱚᱲ ᱠᱟᱱᱟ᱾ ᱦᱳᱭ, ᱟᱢ ᱫᱚ ᱛᱤᱱᱟᱹᱜ ᱥᱤᱨᱤᱭᱟᱞ ᱨᱮᱪᱚ ᱢᱮᱱᱟᱜ ᱢᱮᱭᱟ ᱵᱟᱭᱟ? ᱟᱫᱚ ᱟᱢ ᱫᱚ ᱤᱱᱟᱹ 30 ᱱᱚᱢᱵᱚᱨ ᱜᱟᱱ ᱨᱮ ᱪᱮᱫ ᱪᱚ ᱢᱮᱱᱟᱜ ᱢᱮᱭᱟ᱾ ᱩᱱᱤ ᱫᱚ ᱚᱠᱟ ᱨᱮᱜᱮ ᱦᱟᱴ ᱯᱟᱛᱟ ᱡᱟᱛᱨᱟᱭ ᱪᱟᱞᱟᱜᱼᱟ, ᱚᱸᱰᱮ ᱜᱮ ᱜᱚᱴᱟ ᱫᱩᱱᱤᱭᱟᱹ ᱢᱟᱞ ᱛᱟᱭ᱾ ᱤᱭᱟ, ᱟᱸᱡᱚᱢ ᱢᱮ, ᱟᱞᱮ ᱫᱚ ᱟᱞᱮ ᱜᱮᱞᱮ ᱜᱟᱛᱮᱜᱼᱟ᱾ ᱦᱳᱭ᱾ ᱢᱟᱱᱮ, ᱵᱟᱭᱟ ᱢᱩᱛᱷᱩᱨ, ᱟᱨ ᱢᱟᱱᱮ, ᱤᱧ ᱢᱟ ᱱᱚᱜᱼᱚ ᱱᱚᱝᱠᱟᱧ ᱢᱚᱴᱟ ᱜᱮᱭᱟ, ᱵᱟᱠᱚ ᱠᱩᱥᱤᱭᱟᱹᱧᱟ, ᱱᱩᱭ ᱢᱟ ᱦᱩᱰᱤᱧ ᱜᱮᱭᱟ, ᱵᱟᱠᱚ ᱠᱩᱥᱤᱭᱟᱭᱟ᱾ ᱟᱨ ᱩᱱᱤ ᱫᱚ ᱯᱩᱨᱟᱹ ᱥᱞᱤᱢ ᱵᱚᱰᱤ ᱛᱟᱭ ᱥᱮ, ᱡᱷᱚᱛᱚ ᱠᱩᱲᱤᱭᱟᱜ ᱠᱚ ᱟᱴᱨᱟᱠᱥᱚᱱᱚᱜ ᱫᱚ ᱟᱡ ᱴᱷᱮᱱ᱾ ᱚᱱᱟ, ᱩᱱᱠᱩ ᱯᱚᱴᱟᱣ, ᱩᱱᱠᱩ ᱨᱤᱡᱷᱟᱹᱣ ᱨᱤᱡᱷᱟᱹᱣ, ᱟᱢ ᱦᱚᱸᱢ ᱨᱤᱡᱷᱟᱹᱣ ᱞᱮᱱᱟ, ᱧᱮᱞ ᱢᱮᱥᱮ᱾ ᱤᱧ ᱫᱚ ᱵᱟᱹᱧ ᱵᱟᱲᱟᱭ ᱛᱟᱦᱮᱸᱫ ᱡᱮ ᱩᱱᱤ ᱫᱚ ᱚᱱᱠᱟ ᱦᱟᱹᱱᱤ ᱱᱟᱹᱭ ᱠᱩᱲᱤ ᱥᱟᱞᱟᱜ ᱨᱚᱯᱚᱲ ᱠᱟᱱᱟ ᱢᱮᱱᱛᱮ᱾ ᱮ ᱢᱩᱱᱤ, ᱩᱱᱤ ᱫᱚ ᱚᱠᱚᱭ ᱠᱟᱱ ᱛᱟᱦᱮᱸᱫ ᱪᱚ, ᱩᱱᱤ ᱞᱟᱹᱭᱮᱫᱼᱟ, ᱛᱟᱭᱚᱢ ᱛᱮ ᱞᱟᱹᱭᱮᱫᱼᱟ ᱡᱮ ᱨᱚᱝ ᱱᱚᱢᱵᱚᱨ ᱠᱟᱱᱟ ᱢᱮᱱᱛᱮ᱾ ᱪᱮᱫ ᱚᱱᱠᱟ ᱠᱟᱛᱷᱟᱢ ᱞᱟᱹᱭᱟᱹᱧ ᱠᱟᱱᱟ, ᱮᱲᱮ ᱮᱲᱮ ᱠᱟᱛᱷᱟ ᱞᱟᱹᱭ ᱢᱮᱥᱮ᱾ ᱪᱮᱫ ᱮᱲᱮ? ᱩᱱᱤ ᱯᱩᱨᱟᱹᱭ ᱞᱟᱹᱭᱟᱫ ᱢᱮᱭᱟ, ᱟᱢᱮ ᱴᱷᱤᱠᱟᱹ ᱠᱟᱜ ᱢᱮ, ᱩᱱᱤ ᱥᱟᱞᱟᱜ ᱟᱢ ᱧᱟᱯᱟᱢ ᱟᱠᱟᱱᱟ, ᱨᱚᱯᱚᱲ ᱟᱠᱟᱱᱟ᱾ ᱟᱨ ᱢᱤᱫ ᱫᱷᱟᱣ ᱵᱟᱝ, ᱵᱟᱨ ᱯᱮ ᱫᱷᱟᱣ ᱵᱤᱱ ᱧᱟᱯᱟᱢ ᱟᱠᱟᱱᱟ᱾ ᱮ ᱢᱩᱱᱤ᱾ ᱱᱤᱛᱚᱜ ᱠᱷᱟᱱ ᱫᱚᱢ ᱞᱟᱹᱭᱟᱹᱧ ᱠᱟᱱᱟ, ᱵᱟᱢ ᱴᱷᱤᱠᱟᱹ ᱠᱟᱫᱮᱭᱟ᱾ ᱭᱟ, ᱚᱱᱠᱟ ᱠᱟᱛᱷᱟ ᱫᱚ ᱵᱟᱝᱟ, ᱱᱩᱭ ᱫᱚ ᱵᱟᱹᱧ ᱪᱤᱱᱦᱟᱹᱣ ᱠᱟᱫᱮᱭᱟ᱾ ᱡᱩᱫᱤ ᱪᱤᱱᱦᱟᱹᱣ ᱚᱱᱟ ᱮᱲᱮ ᱠᱟᱛᱷᱟ ᱟᱞᱚᱢ ᱞᱟᱹᱭᱟᱹᱧ ᱛᱚ, ᱟᱯᱮ ᱠᱚᱲᱟ ᱦᱚᱯᱚᱱ ᱫᱚᱯᱮ ᱚᱱᱠᱟᱱ ᱜᱮᱭᱟ ᱯᱟᱞᱮ ᱡᱚᱛᱚ ᱜᱮ᱾ ᱭᱟ, ᱵᱟᱞᱮ ᱚᱱᱠᱟᱱᱟ, ᱭᱟ, ᱡᱩᱫᱤᱧ ᱴᱷᱤᱠᱟᱹ ᱠᱮᱭᱟ, ᱭᱟ, ᱥᱮᱵᱷ ᱠᱮᱭᱟ, ᱭᱟ, ᱱᱚᱣᱟ ᱵᱟᱝ ᱥᱮᱵᱷ ᱟᱠᱟᱱ ᱫᱚ ᱱᱚᱢᱵᱚᱨ ᱦᱚᱸ, ᱠᱟᱛᱷᱟ ᱠᱟᱹᱴᱤᱡ ᱵᱩᱡᱷᱟᱹᱣ ᱢᱮᱥᱮ᱾ ᱟᱢ ᱵᱟᱝᱟ, ᱵᱟᱝᱟ, ᱤᱧ ᱫᱚ ᱵᱟᱹᱧ ᱯᱟᱹᱛᱭᱟᱹᱜ ᱠᱟᱱ ᱜᱮᱭᱟ᱾ ᱟᱢ ᱫᱚ ᱪᱮᱫ ᱪᱚᱝ ᱚᱱᱠᱟ ᱜᱮ ᱟᱨᱦᱚᱸ ᱛᱤᱱᱟᱹᱜ ᱠᱩᱲᱤ ᱥᱟᱞᱟᱜ ᱪᱚᱢ ᱨᱚᱯᱚᱲ ᱠᱟᱱᱟ, ᱥᱟᱹᱨᱤ, ᱤᱧ ᱴᱷᱮᱱ ᱮᱲᱮ ᱠᱟᱛᱷᱟᱢ ᱞᱟᱹᱭᱟ᱾ ᱭᱟ, ᱥᱟᱹᱨᱤᱧ ᱞᱟᱹᱭᱟᱢ ᱠᱟᱱᱟ, ᱤᱧ ᱫᱚ ᱚᱠᱚᱭ ᱠᱩᱲᱤ ᱥᱟᱞᱟᱜ ᱦᱚᱸ ᱵᱟᱹᱧ ᱨᱚᱯᱚᱲ ᱵᱟᱲᱟ ᱟᱠᱟᱱᱟ ᱟᱨ ᱵᱟᱹᱧ ᱨᱚᱯᱚᱲᱚᱜ ᱠᱟᱱᱟ᱾ ᱟᱢ ᱥᱟᱞᱟᱜ ᱜᱤᱧ ᱨᱚᱯᱚᱲᱚᱜ ᱠᱟᱱᱟ ᱯᱟᱨᱟ᱾ ᱵᱟᱝᱟ, ᱵᱟᱝᱟ, ᱟᱢ ᱫᱚ ᱮᱲᱮ ᱠᱟᱱ ᱜᱮᱭᱟᱢ᱾ ᱭᱟ, ᱮᱲᱮ ᱫᱚ ᱵᱟᱝᱟ, ᱥᱟᱹᱨᱤ ᱜᱤᱧ ᱞᱟᱹᱭᱟᱢ ᱠᱟᱱᱟ᱾ ᱭᱟ, ᱠᱟᱹᱴᱤᱡ ᱞᱟᱹᱭ ᱧᱚᱜ ᱟᱭ ᱵᱤᱱ ᱥᱮ᱾ ᱦᱳᱭ, ᱢᱟ, ᱱᱩᱭ ᱫᱚ ᱥᱟᱹᱨᱤ ᱜᱮ ᱚᱱᱮ ᱞᱟᱹᱭ, ᱥᱟᱹᱨᱤ ᱜᱮ ᱚᱱᱟ ᱫᱚ᱾ ᱭᱟ, ᱦᱳᱭ, ᱥᱟᱹᱨᱤ ᱜᱮ ᱚᱱᱟ ᱫᱚ, ᱠᱟᱛᱷᱟ ᱠᱟᱹᱴᱤᱡ ᱵᱩᱡᱷᱟᱹᱣ ᱧᱚᱜ ᱢᱮ᱾ ᱦᱳᱭ, ᱚᱱᱟ ᱠᱟᱛᱷᱟ ᱢᱟ ᱥᱟᱹᱨᱤ ᱜᱮ, ᱤᱧ ᱫᱚ ᱪᱮᱫ ᱤᱧ ᱞᱟᱹᱭᱟ? ᱦᱳᱭ, ᱦᱳᱭ, ᱟᱫᱚ ᱵᱟᱢ ᱵᱩᱡᱷᱟᱹᱣ ᱫᱟᱲᱮᱭᱟᱜ ᱠᱟᱱᱟ ᱪᱮᱫᱟᱜ? ᱤᱧ ᱞᱟᱹᱭᱟᱢ ᱠᱟᱱ ᱫᱚ, ᱤᱧ ᱫᱚ ᱚᱠᱚᱭ ᱥᱟᱞᱟᱜ ᱦᱚᱸ ᱵᱟᱹᱧ ᱨᱚᱯᱚᱲ ᱠᱟᱱᱟ, ᱟᱢ ᱜᱮᱛᱤᱧ ᱯᱩᱭᱞᱩ, ᱟᱢ ᱜᱮᱛᱤᱧ ᱯᱩᱭᱞᱩ ᱫᱩᱞᱟᱹᱲᱤᱭᱟᱹ, ᱵᱟᱲᱟᱭ ᱠᱮᱫᱟᱢ? ᱚᱱᱟ ᱮᱲᱮ ᱠᱟᱛᱷᱟ ᱤᱧ ᱟᱞᱚᱢ ᱞᱟᱹᱭᱟ, ᱞᱟᱹᱭ ᱢᱮᱥᱮ ᱥᱟᱹᱨᱤ ᱥᱟᱹᱨᱤ ᱤᱧ ᱛᱤᱱᱟᱹᱜ ᱱᱚᱢᱵᱚᱨ ᱮᱢ ᱫᱚᱦᱚ ᱠᱟᱫᱤᱧᱟ? ᱭᱟ, ᱟᱢ ᱛᱤᱱᱟᱹᱜ ᱱᱚᱢᱵᱚᱨ ᱤᱧ ᱫᱚᱦᱚ ᱠᱟᱜ ᱢᱮ? ᱭᱟ, ᱚᱱᱠᱟ ᱫᱚ ᱤᱧ ᱫᱚ ᱵᱟᱹᱧ ᱨᱚᱯᱚᱲᱚᱜ ᱠᱟᱱᱟ, ᱟᱢ ᱫᱚ 1 ᱱᱚᱢᱵᱚᱨ ᱨᱮᱜᱮ ᱢᱮᱱᱟᱜ ᱠᱟᱜ ᱢᱮ, ᱟᱨ ᱮᱴᱟᱜ ᱠᱚ ᱫᱚ ᱵᱟᱹᱧ ᱨᱚᱯᱚᱲᱮᱫ ᱠᱚᱫᱚ, ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ᱾ ᱪᱤᱠᱟᱹᱛᱤᱧ ᱯᱟᱹᱛᱭᱟᱹᱜᱼᱟ, ᱞᱟᱹᱭ ᱢᱮᱥᱮ? ᱤᱧᱟᱹᱜ ᱢᱮᱫ ᱥᱟᱢᱱᱟ ᱨᱮ ᱩᱱᱤ ᱠᱩᱲᱤ ᱟᱢᱮ ᱯᱷᱳᱱᱟᱭ ᱢᱮ ᱫᱚ, ᱵᱟᱝ, ᱤᱧ ᱫᱚᱧ ᱟᱸᱡᱚᱢ ᱠᱮᱫ ᱫᱚ ᱞᱩᱛᱩᱨ ᱛᱮ᱾ ᱟᱸᱡᱚᱢ ᱢᱟᱢ ᱟᱸᱡᱚᱢ ᱠᱮᱜᱼᱟ, ᱢᱮᱱᱠᱷᱟᱱ ᱱᱩᱭ ᱫᱚ ᱚᱠᱚᱭ ᱠᱟᱱᱟᱭ ᱤᱧ ᱦᱚᱸ ᱵᱟᱲᱟᱭ ᱦᱚᱸ ᱵᱟᱹᱧ ᱵᱟᱲᱟᱭ ᱫᱚ, ᱟᱢ ᱠᱟᱛᱷᱟ ᱵᱟᱢ ᱵᱩᱡᱷᱟᱹᱣᱮᱜᱼᱟ᱾ ᱪᱮᱫ ᱵᱟᱢ ᱵᱟᱲᱟᱭᱟ? ᱞᱟᱹᱭ ᱢᱮᱥᱮ, ᱩᱱᱤ ᱯᱩᱨᱟᱹᱭ ᱞᱟᱹᱭ ᱠᱮᱜᱼᱟ, ᱩᱱᱤ ᱥᱟᱞᱟᱜ ᱵᱟᱨ ᱯᱮ ᱫᱷᱟᱣ ᱧᱮᱯᱮᱞ ᱟᱠᱟᱱᱟ, ᱨᱚᱯᱚᱲ ᱟᱠᱟᱱᱟ᱾ ᱭᱟ, ᱵᱟᱨ ᱯᱮ ᱫᱷᱟᱣ ᱧᱮᱯᱮᱞ ᱧᱟᱯᱟᱢ, ᱤᱧ ᱥᱟᱹᱨᱤᱧ ᱞᱟᱹᱭᱟᱢ ᱠᱟᱱᱟ, ᱭᱟ, ᱩᱱᱤ ᱠᱩᱲᱤ ᱧᱮᱞ ᱦᱚᱸ ᱵᱟᱹᱧ ᱧᱮᱞ ᱠᱟᱫᱮᱭᱟ ᱥᱮ ᱪᱤᱱᱦᱟᱹᱣ ᱦᱚᱸ ᱵᱟᱹᱧ ᱪᱤᱱᱦᱟᱹᱣ ᱠᱟᱫᱮᱭᱟ ᱥᱮ ᱚᱠᱚᱭ ᱠᱟᱱᱟᱭ ᱤᱧ ᱵᱟᱲᱟᱭ ᱦᱚᱸ ᱵᱟᱹᱧ ᱵᱟᱲᱟᱭ ᱠᱟᱫᱮᱭᱟ᱾ ᱟᱢ ᱠᱟᱛᱷᱟ ᱠᱟᱹᱴᱤᱡ ᱵᱩᱡᱷᱟᱹᱣ ᱧᱚᱜ ᱛᱟᱞᱟᱝ ᱢᱮ᱾ ᱪᱮᱫ ᱤᱧ ᱵᱩᱡᱷᱟᱹᱣᱟ ᱞᱟᱹᱭ ᱢᱮ? ᱢᱮ᱾ ᱪᱮᱫ ᱮᱢ ᱵᱩᱡᱟ? ᱦᱳ, ᱴᱷᱤᱠ ᱜᱮᱭᱟ, ᱚᱱᱟ ᱠᱟᱛᱷᱟ ᱠᱚᱫᱚ ᱪᱷᱟᱰᱚ, ᱠᱟᱹᱴᱤᱡ ᱥᱟᱱᱛᱤ ᱧᱚᱜ ᱛᱮᱞᱟᱝ ᱨᱚᱯᱚᱲ ᱞᱮᱱᱜᱮ, ᱚᱱᱟ ᱠᱟᱛᱷᱟ ᱠᱚᱫᱚ ᱪᱷᱟᱰᱚ᱾ ᱪᱮᱫ ᱪᱷᱟᱰᱚ, ᱪᱮᱫ ᱪᱷᱟᱰᱚ? ᱭᱟ, ᱪᱮᱫ ᱪᱷᱟᱰᱚ, ᱪᱮᱫ ᱪᱷᱟᱰᱚ? ᱟᱢ ᱢᱟ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱ ᱛᱟᱞᱟᱝ ᱫᱚ ᱠᱟᱛᱷᱟ᱾ ᱤᱧ ᱫᱚ ᱛᱮᱦᱮᱧ ᱠᱷᱚᱱ ᱫᱚ ᱟᱢ ᱥᱟᱞᱟᱜ ᱫᱚ ᱟᱫᱚ ᱵᱟᱹᱧ ᱨᱚᱯᱚᱲᱟ, ᱵᱩᱡᱷᱟᱹᱣ? ᱟᱨ ᱪᱮᱫᱟᱜ ᱵᱟᱢ ᱨᱚᱯᱚᱲᱟ? ᱪᱮᱫ ᱠᱷᱟᱹᱛᱤᱨ ᱨᱚᱯᱚᱲᱟ ᱞᱟᱹᱭ ᱢᱮᱥᱮ? ᱟᱢ ᱤᱫᱤ ᱠᱟᱛᱮ ᱫᱚ ᱤᱧ ᱡᱷᱚᱛᱚ ᱠᱟᱛᱷᱟ ᱜᱮᱠᱚ ᱞᱟᱹᱭ ᱪᱟᱵᱟ ᱠᱟᱣᱫᱤᱧᱟ, ᱵᱩᱡᱷᱟᱹᱣ ᱠᱮᱜᱼᱟᱢ? ᱤᱧ ᱫᱚ ᱟᱫᱚ ᱟᱢ ᱥᱟᱞᱟᱜ ᱫᱚ ᱵᱟᱹᱧ ᱨᱚᱯᱚᱲᱟ᱾ ᱛᱮᱦᱮᱧ ᱠᱷᱚᱱ ᱜᱮ ᱟᱢᱟᱜ ᱫᱩᱞᱟᱹᱲ ᱦᱚᱸ, ᱟᱢᱟᱜ ᱫᱩᱞᱟᱹᱲ ᱟᱨ ᱤᱧᱟᱹᱜ ᱫᱩᱞᱟᱹᱲ ᱫᱚ ᱛᱮᱦᱮᱧ ᱠᱷᱚᱱ ᱚᱸᱰᱮ ᱵᱨᱮᱠ, ᱵᱩᱡᱷᱟᱹᱣ ᱠᱮᱜᱼᱟᱢ? ᱭᱟ᱾ ᱟᱢ ᱟᱢᱟᱜ ᱦᱚᱨ ᱧᱮᱞ ᱡᱚᱝ ᱢᱮ ᱟᱨ ᱤᱧ ᱦᱚᱸ ᱤᱧᱟᱹᱜ ᱦᱚᱨᱤᱧ ᱧᱮᱞ ᱡᱚᱝᱟ, ᱭᱟ, ᱚᱱᱠᱟ ᱠᱟᱛᱷᱟ ᱫᱚ ᱵᱟᱝᱟ᱾ ᱮ ᱢᱩᱱᱤ, ᱪᱮᱫ ᱮᱢ ᱞᱟᱹᱭ? ᱟᱫᱚ ᱪᱮᱫ ᱠᱟᱛᱷᱟ ᱫᱚ ᱵᱟᱹᱧ ᱟᱸᱡᱚᱢ ᱛᱟᱢᱟ, ᱦᱟᱯᱮ, ᱵᱩᱡᱷᱟᱹᱣ ᱠᱮᱜᱼᱟᱢ? ᱦᱳᱭ, ᱴᱷᱤᱠ ᱜᱮᱭᱟ, ᱵᱨᱮᱠᱚᱯ ᱠᱷᱟᱱ ᱞᱟᱝ ᱵᱨᱮᱠᱚᱯᱟ᱾ ᱟᱨ ᱡᱮ ᱚᱱᱮ ᱡᱮᱢ ᱞᱟᱹᱭᱮᱜᱼᱟ ᱡᱮ ᱞᱟᱹᱭᱟᱫ ᱢᱮᱭᱟ ᱠᱚ ᱡᱷᱚᱛᱚ ᱠᱟᱛᱷᱟ, ᱚᱠᱚᱭ ᱞᱟᱹᱭ ᱜᱚᱫᱟᱜ ᱢᱮᱭᱟ ᱞᱟᱹᱭ ᱢᱮᱥᱮ? ᱚᱠᱚᱭ ᱞᱟᱹᱭᱟᱫ ᱢᱮᱭᱟ? ᱦᱳᱭ᱾ ᱚᱠᱚᱭ ᱞᱟᱹᱭᱟᱫ ᱢᱮᱭᱟ? ᱦᱳᱭ᱾ ᱵᱟᱹᱯᱤ ᱟᱨ ᱵᱩᱛᱩᱨ ᱠᱚ ᱞᱟᱹᱭᱟᱫ ᱢᱮᱭᱟ᱾ ᱟᱪᱪᱷᱟ, ᱵᱟᱹᱯᱤ ᱟᱨ ᱢᱩᱛᱷᱩᱨ ᱪᱮᱫ ᱮᱵᱤᱱ ᱞᱟᱹᱭ ᱟᱫᱮᱭᱟ? ᱟᱨ ᱱᱩᱭ ᱠᱩᱲᱤ ᱫᱚ ᱚᱠᱚᱭ ᱯᱷᱳᱱ ᱟᱹᱫᱤᱧ ᱛᱟᱦᱮᱱᱟ? ᱥᱟᱨ, ᱟᱹᱵᱤᱱ ᱪᱮᱫᱟᱜ ᱵᱤᱱ ᱞᱟᱹᱭ ᱟᱫᱮ ᱛᱮ ᱚᱱᱟ ᱠᱷᱟᱹᱞᱤ ᱱᱟ ᱟᱹᱞᱤᱧᱟᱜ ᱫᱩᱞᱟᱹᱲ ᱥᱟᱹᱜᱟᱹᱭ ᱵᱤᱱ ᱛᱚᱯᱟ ᱦᱚᱪᱚ ᱠᱮᱫ ᱛᱟᱹᱞᱤᱧᱟ ᱭᱟ? ᱟᱹᱵᱤᱱᱟᱜ ᱫᱚ ᱠᱟᱹᱢᱤ ᱫᱷᱚᱱᱫᱟ ᱠᱚᱫᱚ ᱵᱟᱹᱪᱩᱜ ᱛᱟᱹᱵᱤᱱᱟ ᱥᱮ ᱪᱮᱫ? ᱢᱟᱱᱮ ᱠᱷᱟᱹᱞᱤ ᱠᱷᱟᱹᱞᱤ ᱛᱮ ᱵᱟᱹᱧ ᱨᱚᱯᱚᱲ ᱠᱟᱱᱟ, ᱦᱟᱱᱮ ᱫᱩᱱᱤᱭᱟᱹ ᱦᱟᱱᱟ ᱱᱟᱣᱟ ᱵᱤᱱ ᱞᱟᱹᱭ ᱟᱫᱮ ᱛᱮ ᱟᱹᱞᱤᱧᱟᱜ ᱫᱩᱞᱟᱹᱲ ᱥᱟᱹᱜᱟᱹᱭ ᱵᱤᱱ ᱛᱚᱯᱟ ᱦᱚᱪᱚ ᱠᱮᱫ ᱛᱟᱹᱞᱤᱧᱟ᱾ ᱮ ᱵᱟᱹᱯᱤ, ᱭᱟ ᱢᱟ ᱞᱟᱹᱭ ᱧᱚᱜ ᱟᱭ ᱢᱮ᱾ ᱪᱮᱫ? ᱦᱮᱸ ᱭᱟ ᱰᱩᱢᱠᱟᱹ᱾ ᱦᱚᱸ᱾ ᱤᱧ ᱫᱚ ᱩᱱᱤ ᱟᱢ ᱢᱟᱨᱟᱝᱵᱟ ᱦᱚᱯᱚᱱ ᱮᱨᱟᱧ ᱠᱩᱥᱤᱭᱟᱭ ᱠᱟᱱ ᱛᱟᱦᱮᱸᱫ ᱫᱚ, ᱤᱧ ᱵᱤᱥᱚᱭ ᱛᱮᱫᱚ ᱪᱮᱫ ᱮᱢ ᱞᱟᱹᱭ ᱟᱫᱮᱭᱟ? ᱪᱮᱫ ᱤᱧ ᱞᱟᱹᱭ ᱟᱫᱮᱭᱟ ᱤᱧ ᱢᱟᱨᱟᱝᱵᱟ ᱫᱚ? ᱪᱮᱫ ᱮᱢ ᱞᱟᱹᱭ ᱟᱫᱮᱭᱟ? ᱦᱳᱭ᱾ ᱭᱟ, ᱩᱱᱤ ᱟᱢ ᱫᱟᱹᱭᱤᱧ ᱠᱩᱥᱤᱭᱟᱭ ᱠᱟᱱ ᱛᱟᱦᱮᱸᱫ, ᱟᱢ ᱚᱸᱰᱮ ᱪᱟᱞᱟᱣ ᱠᱟᱛᱮ ᱪᱮᱫ ᱮᱢ ᱞᱟᱹᱭ ᱟᱫᱮᱭᱟ? ᱩᱱᱤ ᱫᱚ ᱟᱹᱰᱤ ᱵᱩᱞ ᱢᱟᱛᱟᱞ ᱜᱮᱭᱟ ᱵᱟ, ᱵᱟᱹᱯᱤ ᱫᱚ᱾ ᱭᱟ, ᱦᱳᱭ, ᱟᱫᱚ ᱟᱵᱚ ᱵᱚᱱ ᱧᱩ ᱵᱟᱲᱟᱭᱟ, ᱟᱢ ᱫᱤᱱ ᱦᱤᱞᱳᱜ ᱮᱢ ᱵᱩᱞᱩᱜ ᱛᱟᱞᱟᱝᱟ᱾ ᱭᱟ, ᱟᱫᱚ ᱚᱠᱚᱭ ᱫᱚ ᱵᱟᱠᱚ ᱵᱩᱞᱩᱜ ᱠᱟᱱᱟ? ᱟᱢ ᱵᱟᱢ ᱵᱩᱞᱩᱜ ᱠᱟᱱᱟ ᱥᱮ ᱱᱟᱹᱭ ᱵᱟᱭ ᱵᱩᱞᱩᱜ ᱠᱟᱱᱟ? ᱭᱟ, ᱧᱩᱭ ᱜᱮᱭᱟ ᱵᱚᱱ ᱡᱚᱛᱚ ᱦᱚᱲ ᱜᱮ, ᱤᱱᱠᱟᱹ ᱫᱚᱠᱚ ᱧᱩᱭ ᱵᱟᱲᱟᱭ ᱜᱮᱭᱟ᱾ ᱭᱟ, ᱦᱳᱭ, ᱧᱩ ᱵᱟᱲᱟᱭ ᱜᱮᱭᱟ᱾ ᱤᱧ ᱫᱚ ᱤᱱᱟᱹ ᱛᱮᱜᱤᱧ ᱞᱟᱹᱭ ᱟᱫᱮ ᱛᱟᱦᱮᱸᱫ, ᱚᱠᱟ ᱥᱟᱹᱨᱤ ᱠᱟᱛᱷᱟ᱾ ᱢᱮᱱᱠᱷᱟᱱ ᱥᱟᱹᱨᱤ ᱠᱟᱛᱷᱟ᱾ ᱭᱟ, ᱟᱵᱚ ᱢᱟ ᱜᱟᱛᱮ ᱜᱟᱛᱮ ᱠᱟᱱ ᱛᱟᱦᱮᱸᱫ ᱵᱚ, ᱟᱹᱞᱤᱧ ᱟᱢ ᱵᱚᱭᱦᱟ ᱞᱮᱠᱟᱞᱤᱧ ᱵᱷᱟᱹᱵᱤ ᱞᱮᱫ ᱢᱮ᱾ ᱭᱟ, ᱞᱟᱥᱴ ᱨᱮ ᱚᱱᱠᱟ ᱟᱢ ᱥᱮ, ᱪᱷᱤ, ᱪᱷᱤ, ᱪᱷᱤ᱾ ᱢᱟᱱᱮ ᱟᱢᱮᱢ ᱚᱱᱠᱟ ᱠᱮᱫ ᱞᱤᱧ ᱠᱷᱟᱹᱛᱤᱨ ᱟᱹᱞᱤᱧ ᱦᱚᱸ ᱚᱱᱠᱟ ᱟᱠᱟᱫ ᱢᱮᱭᱟᱞᱤᱧ᱾ ᱟᱫᱚ ᱟᱹᱞᱤᱧ ᱵᱤᱥᱚᱭ ᱛᱮ ᱚᱠᱟ ᱞᱮᱠᱟ ᱮᱴᱟᱜ ᱥᱮᱴᱟᱜ ᱮᱢ ᱞᱟᱹᱭ ᱠᱮᱜᱼᱟ, ᱟᱹᱞᱤᱧ ᱦᱚᱸ ᱚᱱᱠᱟ ᱜᱮ ᱟᱢ ᱵᱤᱥᱚᱭ ᱛᱮ ᱮᱴᱟᱜ ᱥᱮᱴᱟᱜ ᱞᱤᱧ ᱞᱟᱹᱭ ᱜᱚᱫ ᱠᱟᱜᱼᱟ᱾ ᱦᱤᱥᱟᱹᱵ ᱵᱚᱨᱟᱵᱚᱨ᱾